ᱢᱟᱨᱟᱝ ᱵᱩᱨᱩ ᱨᱩᱯ ᱨᱮ ᱡᱟᱶᱟᱭ ᱠᱚᱲᱟ, ᱵᱟᱹᱦᱩ ᱠᱩᱲᱤ ᱨᱩᱯ ᱨᱮ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱞᱩᱝᱛᱤ ᱨᱩᱯ ᱨᱮ ᱫᱷᱚᱨᱚᱢ ᱛᱮ ᱟᱵᱚᱣᱟᱜ ᱵᱟᱯᱞᱟ ᱦᱩᱭᱩᱜ ᱠᱟᱱᱟ᱾ ᱚᱱᱟᱛᱮ ᱟᱵᱚ ᱢᱚᱬᱮ ᱠᱚ ᱛᱩᱨᱩᱭ ᱠᱚ ᱛᱟᱞᱟᱛᱮ ᱱᱚᱣᱟ ᱵᱟᱯᱞᱟ ᱦᱩᱭ ᱞᱮᱱ ᱠᱷᱟᱹᱛᱤᱨ ᱛᱮ ᱵᱟᱯᱞᱟ ᱨᱮ ᱞᱟᱹᱭᱟᱵᱚᱱ, ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱟᱭᱳ ᱥᱟᱹᱨ ᱟᱹᱠᱤᱱ ᱥᱟᱹᱜᱩᱱ ᱟᱹᱠᱤᱱ ᱥᱟᱹᱨ ᱥᱟᱹᱜᱩᱱᱟ᱾ ᱟᱵᱚ ᱱᱚᱣᱟ ᱢᱚᱧᱪᱚᱯᱩᱨᱤ ᱨᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ ᱠᱷᱚᱸᱰ ᱢᱮᱱᱟᱜ ᱨᱮᱦᱚᱸ, ᱴᱷᱟᱹᱠᱩᱨ ᱴᱷᱟᱹᱠᱨᱟᱹᱱᱟᱜ ᱠᱷᱚᱸᱰ ᱟᱵᱚ ᱛᱟᱞᱟᱨᱮ ᱵᱟᱹᱱᱩᱜ ᱟᱱ᱾ ᱴᱷᱟᱹᱠᱩᱨ ᱴᱷᱟᱹᱠᱨᱟᱹᱱ ᱫᱚ ᱟᱵᱚ ᱵᱟᱵᱚᱱ ᱫᱮᱵᱟ ᱥᱮᱵᱟ ᱫᱟᱲᱮᱭᱟᱠᱤᱱᱟ ᱥᱚᱡᱷᱮ ᱛᱮ᱾ ᱴᱷᱟᱹᱠᱩᱨ ᱴᱷᱟᱹᱠᱨᱟᱹᱱ ᱫᱚ ᱢᱟᱨᱟᱝ ᱵᱩᱨᱩ, ᱡᱟᱦᱮᱨ ᱮᱨᱟ ᱥᱮ ᱞᱤᱴᱟᱹ, ᱡᱟᱦᱮᱨ ᱟᱭᱳ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ, ᱛᱤᱱᱟᱹᱜ ᱵᱚᱸᱜᱟ ᱢᱮᱱᱟᱜ ᱠᱚᱫᱚ ᱱᱩᱠᱩ ᱨᱮᱱ ᱥᱤᱥᱤᱨᱡᱟᱹᱣ ᱠᱤᱱ ᱠᱟᱱᱟ ᱠᱤᱱ᱾ ᱥᱨᱤ ᱠᱨᱤᱥᱱᱚ ᱵᱚᱦᱚᱜ ᱨᱮ ᱢᱟᱨᱟᱜ ᱯᱤᱧᱪᱟᱹᱨ ᱢᱮᱱᱟᱜᱼᱟ, ᱢᱮᱱᱠᱷᱟᱱ ᱢᱟᱨᱟᱜ ᱯᱤᱧᱪᱟᱹᱨ ᱨᱮᱱᱟᱜ ᱵᱤᱫᱷᱟᱱ ᱚᱠᱟ ᱴᱷᱮᱱ ᱢᱮᱱᱟᱜᱼᱟ? ᱟᱵᱚ ᱴᱷᱮᱱ ᱢᱮᱱᱟᱜᱼᱟ᱾ ᱵᱷᱟᱨᱚᱛ ᱵᱚᱨᱥᱚ ᱨᱮᱱ ᱡᱟᱹᱛᱤᱭᱚ ᱯᱟᱠᱷᱤ ᱪᱤᱞᱤ ᱠᱟᱱᱟ ᱠᱚ? ᱢᱟᱨᱟᱜ ᱠᱟᱱᱟ ᱠᱚ᱾ ᱪᱮᱫᱟᱜ ᱢᱟᱨᱟᱜ ᱠᱟᱱᱟ ᱠᱚ? ᱵᱤᱫᱷᱟᱱ ᱩᱱᱠᱩ ᱴᱷᱮᱱ ᱵᱟᱹᱱᱩᱜᱼᱟ, ᱟᱵᱚ ᱥᱟᱱᱛᱟᱲ ᱡᱟᱹᱛᱤᱭᱟᱜ ᱡᱚᱢᱥᱤᱢ ᱵᱤᱱᱛᱤ ᱨᱮ ᱢᱮᱱᱟᱜᱼᱟ᱾ ᱢᱟᱨᱟᱝ ᱵᱩᱨᱩ ᱵᱚᱱ ᱮᱢᱟᱭᱟ, ᱢᱟᱨᱟᱝ ᱵᱩᱨᱩ ᱯᱟᱹᱨᱠᱟᱹᱣ ᱞᱮᱫ ᱠᱤᱱᱟᱹᱭ ᱮᱱᱦᱤᱞᱳᱜ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ, ᱚᱱᱟᱛᱮ ᱦᱟᱺᱰᱤ ᱨᱮᱱᱟᱜ ᱪᱚᱞ ᱢᱮᱱᱟᱜ ᱛᱟᱵᱚᱱᱟ᱾ ᱱᱩᱠᱩ ᱠᱚ ᱰᱟᱺᱜᱩᱣᱟᱹ ᱵᱚᱸᱜᱟ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱟᱵᱚᱨᱮᱱ ᱰᱟᱺᱜᱩᱣᱟᱹ ᱜᱤᱫᱽᱨᱟᱹ ᱜᱮ ᱥᱟᱹᱜᱩᱱ ᱟᱠᱚ, ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱜᱮ ᱥᱟᱹᱜᱩᱱ ᱟᱠᱚ᱾ ᱟᱵᱚᱨᱮᱱ ᱡᱟᱦᱟᱸᱭ ᱛᱤᱛᱨᱤ ᱠᱩᱲᱤ, ᱱᱩᱠᱤᱱ ᱱᱤᱪᱷᱚᱨᱟ, ᱱᱤᱪᱷᱚᱨᱟ ᱰᱟᱺᱜᱩᱣᱟᱹ ᱠᱩᱲᱤ ᱜᱤᱫᱽᱨᱟᱹ ᱠᱟᱱᱟ ᱠᱤᱱ᱾ ᱟᱵᱚᱨᱮᱱ ᱡᱟᱦᱟᱸᱭ ᱞᱩᱝᱛᱤ ᱞᱩᱝᱛᱟ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱠᱟᱱᱟ ᱠᱤᱱ᱾ ᱵᱟᱯᱞᱟ ᱨᱮ ᱱᱩᱭ ᱞᱩᱝᱛᱤ ᱥᱮ ᱞᱩᱝᱛᱟ ᱵᱟᱹᱦᱩ ᱥᱚᱸᱜᱮ ᱥᱮ ᱡᱟᱶᱟᱭ ᱥᱚᱸᱜᱮ ᱜᱟᱛᱮᱜᱼᱟᱭ᱾ ᱡᱚᱠᱷᱚᱱ ᱜᱮ ᱵᱟᱯᱞᱟ ᱦᱩᱭᱱᱟ, ᱠᱩᱲᱤ ᱨᱮᱱ ᱡᱟᱦᱟᱸᱭ ᱞᱩᱝᱛᱤ ᱵᱟᱹᱦᱩ ᱠᱩᱲᱤ ᱞᱩᱝᱛᱤ ᱦᱚᱪᱚ ᱠᱚᱣᱟᱭ, ᱠᱚᱲᱟ ᱨᱮᱱ ᱡᱟᱦᱟᱸᱭ ᱞᱩᱝᱛᱤ ᱞᱩᱝᱛᱟ ᱵᱟᱯᱞᱟ ᱦᱮᱡ ᱟᱠᱟᱱ ᱫᱚ ᱟᱹᱜᱩ ᱠᱟᱫᱮ ᱫᱚᱠᱚ, ᱱᱩᱭᱮ ᱯᱟᱱᱛᱮᱜᱼᱟ, ᱱᱩᱭ ᱜᱮ ᱥᱮᱨᱢᱟᱯᱩᱨᱤ ᱨᱮᱱ ᱫᱷᱚᱨᱚᱢ ᱠᱟᱱᱟᱭ᱾ ᱛᱟᱦᱞᱮ ᱢᱟᱨᱟᱝ ᱵᱩᱨᱩ ᱨᱩᱯ ᱨᱮ ᱡᱟᱶᱟᱭ ᱠᱚᱲᱟ, ᱵᱟᱹᱦᱩ ᱠᱩᱲᱤ ᱨᱩᱯ ᱨᱮ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱞᱩᱝᱛᱤ ᱨᱩᱯ ᱨᱮ ᱫᱷᱚᱨᱚᱢ ᱛᱮ ᱟᱵᱚᱣᱟᱜ ᱵᱟᱯᱞᱟ ᱦᱩᱭᱩᱜ ᱠᱟᱱᱟ᱾ ᱚᱱᱟᱛᱮ ᱟᱵᱚ ᱢᱚᱬᱮ ᱠᱚ ᱛᱩᱨᱩᱭ ᱠᱚ ᱛᱟᱞᱟᱛᱮ ᱱᱚᱣᱟ ᱵᱟᱯᱞᱟ ᱦᱩᱭ ᱞᱮᱱ ᱠᱷᱟᱹᱛᱤᱨ ᱛᱮ ᱵᱟᱯᱞᱟ ᱨᱮ ᱞᱟᱹᱭᱟᱵᱚᱱ, ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ, ᱡᱟᱦᱮᱨ ᱟᱭᱳ ᱥᱟᱹᱨ ᱟᱹᱠᱤᱱ, ᱥᱟᱹᱜᱩᱱ ᱟᱹᱠᱤᱱ, ᱥᱟᱹᱨ ᱥᱟᱹᱜᱩᱱᱟ᱾ ᱟᱹᱛᱩ ᱢᱟᱹᱡᱷᱤ ᱫᱤᱥᱚᱢ ᱵᱟᱵᱟ ᱥᱳᱭᱟᱭ ᱵᱩᱞᱟᱹᱣᱟᱭ, ᱥᱳᱭ ᱵᱩᱞᱟᱹᱣᱟᱭ᱾ ᱱᱚᱜᱼᱚᱭ ᱛᱟᱵᱚᱱ ᱟᱵᱚᱣᱟᱜ ᱵᱟᱯᱞᱟ ᱨᱮᱱᱟᱜ ᱥᱮᱨᱮᱧ᱾ ᱛᱟᱦᱞᱮ ᱱᱩᱠᱩ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱟᱵᱚᱨᱮᱱ ᱥᱟᱱᱟᱢ ᱜᱤᱫᱽᱨᱟᱹ ᱜᱮ ᱥᱟᱹᱜᱩᱱ ᱠᱟᱹᱢᱤ ᱨᱮ ᱰᱟᱺᱜᱩᱣᱟᱹ ᱜᱤᱫᱽᱨᱟᱹ ᱜᱮᱠᱚ ᱞᱟᱜᱟᱜᱼᱟ᱾ ᱟᱵᱚᱨᱮᱱ ᱡᱟᱦᱟᱸᱭ ᱥᱟᱹᱜᱩᱱ ᱴᱷᱤᱞᱤ ᱜᱚᱜ ᱠᱤᱱ, ᱰᱟᱺᱜᱩᱣᱟᱹ ᱠᱚᱲᱟ ᱜᱤᱫᱽᱨᱟᱹ ᱠᱟᱱᱟ ᱠᱤᱱ᱾ ᱟᱵᱚᱨᱮᱱ ᱡᱟᱦᱟᱸᱭ ᱠᱟᱨᱟᱢ ᱨᱮᱱ ᱠᱟᱹᱨᱢᱩ ᱫᱷᱟᱹᱨᱢᱩ, ᱡᱟᱦᱟᱸᱭ ᱫᱚ ᱠᱟᱨᱟᱢ ᱜᱚᱸᱥᱟᱭ ᱥᱮ ᱠᱟᱨᱟᱢ ᱰᱟᱹᱨ, ᱡᱚᱲ ᱰᱟᱹᱨ ᱪᱤᱭᱟᱹ ᱠᱟᱛᱮ ᱟᱹᱜᱩᱭ ᱫᱚᱠᱤᱱ ᱟᱹᱛᱩ ᱚᱲᱟᱜ ᱨᱮᱵᱚᱱ ᱨᱚᱦᱚᱭ ᱫᱚ, ᱚᱲᱟᱜ ᱛᱟᱞᱟᱨᱮ, ᱟᱹᱛᱩ ᱛᱟᱞᱟᱨᱮ ᱱᱚᱣᱟ ᱵᱚᱱ ᱨᱚᱦᱚᱭ ᱠᱟᱛᱮ ᱠᱟᱨᱟᱢ ᱜᱚᱸᱥᱟᱭ ᱵᱚᱱ ᱫᱮᱵᱟ ᱥᱮᱵᱟᱭ ᱫᱚ, ᱱᱩᱠᱤᱱ ᱠᱟᱹᱨᱢᱩ ᱫᱷᱟᱹᱨᱢᱩ ᱡᱟᱦᱟᱸᱭ ᱜᱤᱫᱽᱨᱟᱹ, ᱱᱩᱠᱤᱱ ᱦᱚᱸ ᱰᱤᱸᱜᱤ ᱰᱟᱺᱜᱩᱣᱟᱹ ᱜᱮᱭᱟ ᱠᱤᱱ᱾ ᱫᱷᱟᱹᱨᱛᱤ ᱯᱩᱨᱤ ᱨᱮᱱ ᱥᱟᱱᱟᱢ ᱦᱚᱲ ᱰᱤᱸᱜᱤ ᱰᱟᱺᱜᱩᱣᱟᱹ ᱦᱚᱲ ᱠᱚ ᱵᱮᱵᱚᱦᱟᱨ ᱠᱚᱣᱟ ᱠᱚ᱾ ᱟᱵᱚ ᱵᱤᱥᱥᱚ ᱫᱚᱨᱵᱟᱨ ᱨᱮᱱᱟᱜ ᱠᱷᱮᱞ ᱨᱮ, ᱠᱷᱮᱞᱳᱰ ᱨᱮ ᱧᱮᱞ ᱟᱠᱟᱫ ᱠᱚᱣᱟ ᱵᱚᱱ, ᱢᱤᱫᱴᱟᱝ ᱢᱤᱫᱴᱟᱝ ᱯᱞᱮᱭᱟᱨ ᱵᱤᱥᱥᱚᱠᱟᱯ ᱨᱮ ᱰᱟᱺᱜᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱛᱤ ᱥᱟᱵ ᱠᱟᱛᱮ ᱢᱟᱴᱷ ᱨᱮᱠᱚ ᱟᱬᱜᱚᱱ ᱠᱟᱱᱟ᱾ ᱢᱮᱱᱠᱷᱟᱱ ᱱᱚᱣᱟ ᱨᱮᱱᱟᱜ ᱥᱤᱥᱤᱨᱡᱚᱱ ᱨᱮᱱᱟᱜ ᱵᱤᱫᱷᱟᱱ ᱚᱠᱟᱨᱮ ᱢᱮᱱᱟᱜᱼᱟ? ᱟᱵᱚᱣᱟᱜ ᱛᱟᱞᱟᱨᱮ ᱢᱮᱱᱟᱜᱼᱟ, ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ᱾ ᱛᱟᱦᱞᱮ ᱱᱩᱜᱼᱩ ᱱᱩᱠᱩ ᱴᱷᱟᱹᱠᱩᱨ ᱴᱷᱟᱹᱠᱨᱟᱹᱱᱟᱜ ᱥᱤᱥᱤᱨᱡᱚᱱ ᱨᱟᱹᱲ ᱨᱮ ᱰᱟᱺᱜᱩᱣᱟᱹ ᱜᱤᱫᱽᱨᱟᱹ ᱱᱚᱣᱟ ᱢᱟᱱ ᱛᱮᱦᱮᱧ ᱵᱤᱥᱥᱚ ᱫᱚᱨᱵᱟᱨ ᱥᱟᱱᱟᱢ ᱦᱚᱲ ᱠᱚ ᱵᱟᱛᱟᱣᱟ᱾ ᱢᱮᱱᱠᱷᱟᱱ ᱟᱵᱚ ᱫᱚ ᱱᱚᱣᱟ ᱠᱟᱛᱷᱟ ᱵᱚᱱ ᱯᱚᱞᱥᱟ ᱢᱟᱸᱜᱟᱞ ᱟᱠᱟᱫ ᱠᱷᱟᱹᱛᱤᱨ ᱛᱮ, ᱟᱵᱚ ᱢᱟᱨᱟᱝ ᱵᱩᱨᱩ ᱡᱟᱦᱮᱨ ᱮᱨᱟ ᱫᱮᱵᱟ ᱥᱮᱵᱟ ᱠᱚ ᱵᱚᱱ ᱦᱤᱲᱤᱧ ᱟᱠᱟᱫ ᱠᱷᱟᱹᱛᱤᱨ ᱛᱮ, ᱟᱵᱚ ᱦᱟᱺᱰᱤ ᱯᱟᱹᱣᱨᱟᱹ ᱨᱮᱵᱚᱱ ᱡᱚᱵᱮ ᱟᱠᱟᱱ ᱠᱷᱟᱹᱛᱤᱨ ᱛᱮ, ᱟᱵᱚ ᱴᱷᱮᱱ ᱠᱷᱚᱱ ᱱᱚᱣᱟ ᱵᱮᱵᱚᱥᱛᱷᱟ ᱚᱪᱚᱜ ᱠᱟᱛᱮ ᱟᱵᱚ ᱱᱟᱲᱟ ᱯᱤᱲᱟᱹ ᱨᱮᱵᱚᱱ ᱧᱩᱨ ᱟᱠᱟᱱᱟ᱾ ᱮᱱᱦᱚᱸ ᱛᱮᱦᱮᱧ ᱫᱚ ᱱᱚᱜᱼᱚ ᱱᱚᱝᱠᱟᱱᱟᱜ ᱵᱚᱸᱜᱟ ᱵᱩᱨᱩ ᱨᱮ, ᱢᱟᱨᱟᱝ ᱵᱩᱨᱩᱣᱟᱜ ᱵᱚᱸᱜᱟ ᱵᱩᱨᱩ ᱨᱮ ᱟᱵᱚ ᱥᱚᱦᱚᱨ ᱥᱮᱴᱮᱨ ᱠᱟᱛᱮ ᱱᱚᱣᱟ ᱨᱮᱵᱚᱱ ᱥᱩᱯᱨᱩᱫᱚᱜ ᱠᱟᱱᱛᱮ, ᱛᱮᱦᱮᱧ ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱟᱹᱲᱛᱤᱜ ᱠᱟᱱᱛᱮ, ᱢᱤᱫ ᱵᱟᱨ ᱠᱟᱛᱷᱟ ᱡᱤᱣᱤ ᱨᱮ ᱠᱟᱱᱦᱮᱲ ᱠᱟᱛᱮ ᱚᱲᱟᱜ ᱵᱚᱱ ᱨᱩᱣᱟᱹᱲᱟ᱾ ᱠᱟᱛᱷᱟ ᱦᱩᱭᱩᱜ ᱠᱟᱱᱟ, ᱟᱵᱚ ᱚᱠᱚᱭ ᱵᱚᱸᱜᱟ ᱪᱮᱫ ᱮ ᱡᱚᱢ ᱛᱟᱵᱚᱱᱟ, ᱟᱵᱚᱣᱟᱜ ᱚᱠᱚᱭ ᱫᱟᱲᱮ ᱚᱠᱟ ᱥᱮᱫ ᱮ ᱟᱹᱛᱤᱧ ᱛᱟᱵᱚᱱᱟ, ᱱᱚᱣᱟ ᱠᱟᱛᱷᱟ ᱵᱟᱲᱟᱭ ᱦᱩᱭᱩᱜ ᱛᱟᱵᱚᱱᱟ᱾ ᱟᱵᱚᱨᱮᱱ ᱵᱚᱸᱜᱟ ᱥᱤᱢ ᱠᱚ ᱡᱚᱢ ᱠᱚ ᱠᱷᱟᱹᱛᱤᱨ ᱛᱮ ᱥᱤᱢ ᱟᱵᱚ ᱵᱚᱱ ᱡᱚᱢ ᱠᱚᱣᱟ᱾ ᱥᱤᱢ ᱧᱩᱛᱩᱢ ᱛᱮ ᱵᱚᱸᱜᱟ ᱵᱩᱨᱩ ᱛᱟᱵᱚᱱ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱥᱤᱢ ᱧᱩᱛᱩᱢ ᱛᱮ ᱵᱚᱸᱜᱟ ᱵᱩᱨᱩ ᱛᱟᱵᱚᱱ᱾ ᱟᱵᱚᱨᱮᱱ ᱵᱚᱸᱜᱟ ᱢᱮᱨᱚᱢ ᱠᱚ ᱡᱚᱢ ᱠᱚ ᱠᱷᱟᱹᱛᱤᱨ ᱛᱮ, ᱢᱟᱜ ᱢᱚᱬᱮ ᱨᱮ ᱵᱚᱫᱟ ᱢᱮᱨᱚᱢ ᱵᱚᱱ ᱮᱢᱟᱭ ᱠᱷᱟᱹᱛᱤᱨ ᱛᱮ, ᱠᱟᱨᱟᱢ ᱨᱮᱱ ᱵᱚᱸᱜᱟᱭ ᱟᱹᱯᱤᱞ ᱞᱮᱱᱠᱷᱟᱱ ᱩᱱᱤ ᱟᱨᱟᱜ ᱜᱚᱞᱟ ᱵᱚᱫᱟ ᱵᱚᱱ ᱮᱢᱟᱭ ᱠᱷᱟᱹᱛᱤᱨ ᱛᱮ, ᱟᱵᱚ ᱵᱷᱟᱸᱰᱟᱱ ᱨᱮ ᱢᱮᱨᱚᱢ ᱦᱮᱸᱫᱮ ᱯᱟᱹᱴᱷᱤ ᱠᱩᱴᱟᱹᱢ ᱠᱟᱛᱮᱫ ᱵᱚᱱ ᱟᱵᱚ ᱵᱷᱟᱸᱰᱟᱱ ᱨᱮ ᱡᱚᱢ ᱨᱟᱡᱽ ᱦᱩᱫᱽᱨᱟᱹ ᱥᱮᱸᱜᱮᱞ ᱞᱟᱲᱟ ᱫᱩᱜ ᱠᱟᱛᱮᱫ ᱟᱵᱚ ᱵᱟᱵᱟ ᱥᱮ ᱜᱚᱜᱚᱣᱟᱜ ᱩᱢᱩᱞ ᱵᱷᱤᱛᱟᱹᱨ ᱛᱮᱵᱚᱱ ᱵᱟᱭ ᱠᱷᱟᱹᱛᱤᱨ ᱛᱮ, ᱟᱵᱚ ᱡᱚᱠᱷᱚᱱ ᱦᱟᱯᱲᱟᱢ ᱠᱚᱣᱟᱜ ᱥᱚᱸᱜᱮ ᱢᱮᱞᱮ ᱜᱚᱴᱮ ᱨᱮ ᱵᱚᱸᱜᱟ ᱛᱟᱞᱟᱨᱮ, ᱟᱵᱚ ᱡᱟᱶᱟᱭ ᱵᱚᱱ ᱵᱚᱸᱜᱟ ᱛᱟᱞᱟᱭ ᱨᱮ, ᱯᱤᱲᱦᱟᱹ ᱛᱟᱨᱮ ᱟᱵᱚ ᱪᱟᱹᱰᱤ ᱵᱚᱱ ᱠᱩᱴᱟᱹᱢᱮ ᱠᱷᱟᱹᱛᱤᱨ ᱛᱮ ᱟᱵᱚ ᱢᱮᱨᱚᱢ ᱫᱚ ᱟᱵᱚᱨᱮᱱ ᱫᱚ ᱯᱨᱚᱥᱟᱫ ᱠᱟᱱᱟ ᱠᱚ, ᱵᱚᱸᱜᱟ ᱤᱛᱟᱹ ᱡᱚᱢ ᱦᱚᱲ ᱠᱟᱱᱟ ᱵᱚᱱ᱾ ᱟᱵᱚ ᱡᱟᱦᱟᱸ ᱚᱲᱟᱜ ᱨᱮ ᱫᱟᱠᱟ ᱵᱚᱱ ᱡᱚᱢᱟ, ᱫᱟᱠᱟ ᱵᱚᱱ ᱡᱚᱢᱟ, ᱩᱛᱩ ᱵᱚᱱ ᱡᱚᱢᱟ, ᱫᱟᱠᱟ ᱵᱚᱱ ᱡᱚᱢᱟ, ᱩᱛᱩ ᱵᱚᱱ ᱡᱚᱢᱟ, ᱥᱟᱱᱟᱢ ᱜᱮ ᱚᱛ ᱨᱮ ᱵᱟᱝ ᱜᱤᱰᱤ ᱠᱟᱛᱮ, ᱵᱚᱸᱜᱟ ᱵᱟᱝ ᱮᱢ ᱠᱟᱛᱮ ᱵᱟᱵᱚᱱ ᱡᱚᱢᱟ᱾ ᱚᱠᱚᱭ ᱵᱚᱸᱜᱟ ᱵᱚᱱ ᱮᱢᱟᱭᱟ ᱵᱟᱵᱚᱱ ᱵᱟᱲᱟᱭᱟ ᱛᱚ᱾ ᱢᱮᱱᱠᱷᱟᱱ ᱮᱱᱦᱚᱸ ᱪᱟ ᱵᱚᱱ ᱧᱩᱭ, ᱵᱤᱥᱠᱩᱴ ᱵᱚᱱ ᱡᱚᱢ, ᱫᱟᱠᱟ ᱵᱚᱱ ᱡᱚᱢ, ᱨᱩᱴᱤ ᱵᱚᱱ ᱡᱚᱢ, ᱚᱛ ᱨᱮ ᱵᱚᱸᱜᱟᱭᱟᱵᱚᱱ ᱛᱚᱵᱮ ᱵᱚᱱ ᱡᱚᱢᱟ᱾ ᱵᱚᱸᱜᱟ ᱤᱛᱟᱹ ᱡᱚᱢ ᱦᱚᱲ ᱠᱟᱱᱟ ᱵᱚᱱ᱾ ᱴᱷᱟᱹᱠᱩᱨᱮ ᱢᱮᱱ ᱠᱮᱫᱟ, ᱤᱧ ᱢᱚᱧᱪᱚᱯᱩᱨᱤ ᱨᱮ ᱵᱩᱞ ᱵᱟᱡᱟᱨ ᱤᱧ ᱛᱮᱭᱟᱨ ᱮᱫᱟ᱾ ᱵᱩᱞ ᱵᱟᱡᱟᱨ ᱢᱟᱱᱮ ᱢᱟᱹᱱᱢᱤᱭᱟᱜ ᱦᱚᱲᱢᱚ ᱫᱚ ᱟᱵᱚ ᱫᱚ ᱵᱩᱞ ᱜᱮᱛᱟ ᱵᱚᱱᱟ᱾ ᱢᱟᱭᱟ ᱛᱮ, ᱟᱸᱫᱷᱟ ᱛᱮ, ᱢᱟᱸᱫᱷᱟ ᱛᱮ, ᱠᱟᱹᱭᱡᱟᱹ ᱛᱮ, ᱠᱷᱟᱹᱯᱟᱹᱨᱤ ᱛᱮ ᱵᱩᱞ ᱜᱮᱭᱟ ᱵᱚᱱ᱾ ᱵᱟᱵᱚᱱ ᱵᱩᱡᱽ ᱫᱟᱲᱮᱭᱟᱜᱼᱟ ᱛᱚ ᱱᱚᱣᱟ ᱡᱤᱣᱤ ᱛᱤᱱ ᱫᱤᱱ ᱠᱟᱱᱟ, ᱚᱠᱚᱭᱟᱜ ᱠᱟᱱᱟ᱾ ᱚᱱᱟᱛᱮ ᱴᱷᱟᱹᱠᱩᱨᱮ ᱢᱮᱱ ᱠᱮᱫᱟ, ᱵᱩᱞ ᱵᱟᱡᱟᱨ ᱤᱧ ᱛᱮᱭᱟᱨᱟ᱾ ᱢᱟᱹᱱᱢᱤᱭᱟᱜ ᱢᱟᱭᱟᱢ ᱫᱚ ᱵᱩᱞ ᱜᱮᱛᱟ ᱵᱚᱱᱟ᱾ ᱚᱱᱟᱛᱮ ᱡᱟᱦᱟᱸ ᱦᱚᱲᱢᱚ ᱨᱮᱱᱟᱜ ᱢᱟᱭᱟᱢ ᱠᱚ ᱪᱟᱞᱟᱣ ᱫᱚ, ᱚᱱᱟ ᱵᱩᱞ ᱢᱟᱭᱟᱢ ᱠᱚ ᱢᱮᱛᱟᱜᱼᱟ᱾ ᱛᱟᱦᱞᱮ ᱱᱚᱜᱼᱚ ᱱᱚᱝᱠᱟᱱ ᱟᱵᱚ ᱦᱚᱲ ᱦᱚᱯᱚᱱ ᱱᱚᱣᱟ ᱨᱮᱱᱟᱜ ᱠᱟᱛᱷᱟ ᱵᱟᱝ ᱵᱟᱲᱟᱭ ᱠᱟᱛᱮ ᱟᱵᱚ ᱱᱚᱣᱟ ᱵᱚᱱ ᱦᱟᱱᱛᱮ ᱱᱟᱛᱮ ᱠᱟᱫᱟ᱾ ᱢᱮᱱᱠᱷᱟᱱ ᱵᱚᱸᱜᱟ ᱵᱩᱨᱩᱣᱟᱜ ᱡᱚᱢ ᱤᱛᱟᱹᱫ ᱦᱚᱲ ᱠᱟᱱᱟ ᱵᱚᱱ᱾ ᱩᱱᱤ ᱢᱮᱱ ᱠᱮᱫᱟᱭ, ᱟᱵᱚᱣᱟᱜ ᱤᱛᱟᱹᱫ ᱡᱚᱢ ᱠᱟᱛᱮ ᱟᱯᱮᱭᱟᱜ ᱫᱮᱵᱟᱞᱳᱠ ᱠᱚ ᱡᱟᱦᱟᱸᱧ ᱥᱤᱨᱡᱚᱱ ᱟᱠᱟᱫ ᱯᱮ ᱫᱚ, ᱟᱯᱮᱭᱟᱜ ᱤᱛᱟᱹᱫ ᱡᱚᱢ ᱠᱟᱛᱮ ᱢᱟᱱᱣᱟ ᱠᱚ ᱵᱟᱧᱪᱟᱜᱼᱟ᱾ ᱟᱵᱚ ᱱᱚᱣᱟ ᱢᱚᱧᱪᱚᱯᱩᱨᱤ ᱨᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ ᱠᱷᱚᱸᱰ ᱢᱮᱱᱟᱜ ᱨᱮᱦᱚᱸ, ᱴᱷᱟᱹᱠᱩᱨ ᱴᱷᱟᱹᱠᱨᱟᱹᱱᱟᱜ ᱠᱷᱚᱸᱰ ᱟᱵᱚ ᱛᱟᱞᱟᱨᱮ ᱵᱟᱹᱱᱩᱜ ᱟᱱ᱾ ᱴᱷᱟᱹᱠᱩᱨ ᱴᱷᱟᱹᱠᱨᱟᱹᱱ ᱫᱚ ᱟᱵᱚ ᱵᱟᱵᱚᱱ ᱫᱮᱵᱟ ᱥᱮᱵᱟ ᱫᱟᱲᱮᱭᱟᱠᱤᱱᱟ ᱥᱚᱡᱷᱮ ᱛᱮ᱾ ᱴᱷᱟᱹᱠᱩᱨ ᱴᱷᱟᱹᱠᱨᱟᱹᱱ ᱫᱚ ᱢᱟᱨᱟᱝ ᱵᱩᱨᱩ, ᱡᱟᱦᱮᱨ ᱮᱨᱟ ᱪᱮ ᱞᱤᱴᱟᱹ, ᱡᱟᱦᱮᱨ ᱟᱭᱳ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ, ᱛᱤᱱᱟᱹᱜ ᱵᱚᱸᱜᱟ ᱢᱮᱱᱟᱜ ᱠᱚᱫᱚ ᱱᱩᱠᱩ ᱨᱮᱱ ᱥᱤᱥᱤᱨᱡᱟᱹᱣ ᱠᱤᱱ ᱠᱟᱱᱟ ᱠᱤᱱ᱾ ᱛᱟᱦᱞᱮ ᱚᱱᱟ ᱦᱚᱛᱮᱡ ᱛᱮ ᱢᱚᱧᱪᱚᱯᱩᱨᱤ ᱨᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱛᱟᱞᱟᱛᱮ ᱴᱷᱟᱹᱠᱩᱨ ᱴᱷᱟᱹᱠᱨᱟᱹᱱ ᱵᱚᱱ ᱫᱮᱵᱟ ᱥᱮᱵᱟ ᱠᱤᱱᱟᱹ᱾ ᱚᱱᱟᱛᱮ ᱟᱵᱚ ᱠᱟᱨᱟᱢ ᱨᱮ, ᱵᱟᱦᱟ ᱨᱮ ᱢᱟᱨᱟᱜ ᱯᱤᱧᱪᱟᱹᱨ ᱦᱚᱨᱚᱜ ᱠᱟᱛᱮ, ᱢᱟᱨᱟᱜ ᱯᱤᱧᱪᱟᱹᱨ ᱵᱚᱦᱚᱜ ᱨᱮ ᱛᱚᱞ ᱠᱟᱛᱮ ᱟᱵᱚ ᱵᱚᱱ ᱫᱚᱱᱟᱵᱚᱱ᱾ ᱠᱟᱨᱟᱢ ᱠᱚ ᱫᱚᱱᱟ, ᱵᱟᱦᱟ ᱠᱚ ᱫᱚᱱᱟ, ᱫᱟᱸᱥᱟᱭ ᱞᱚᱵᱚᱭ ᱠᱚ ᱮᱱᱮᱡᱼᱟ, ᱵᱷᱩᱣᱟᱹᱝ ᱠᱚ ᱮᱱᱮᱡᱼᱟ᱾ ᱪᱮᱫ ᱠᱚ ᱥᱟᱵᱟ? ᱢᱟᱨᱟᱜ ᱯᱤᱧᱪᱟᱹᱨ ᱠᱚ ᱥᱟᱵᱟ᱾ ᱢᱟᱨᱟᱜ ᱯᱤᱧᱪᱟᱹᱨ ᱪᱮᱫ ᱠᱟᱱᱟ? ᱴᱷᱟᱹᱠᱩᱨᱟᱜ ᱤᱞ ᱠᱟᱱᱟ᱾ ᱴᱷᱟᱹᱠᱩᱨ ᱫᱚ ᱚᱱᱟᱛᱮ ᱢᱚᱧᱪᱚᱯᱩᱨᱤ ᱨᱮ ᱱᱩᱭ ᱫᱚ ᱥᱮᱸᱜᱮᱞᱮ ᱛᱤᱛᱤ ᱠᱚ ᱢᱮᱛᱟᱭᱟ᱾ ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ, ᱵᱮᱲᱟᱭ ᱞᱮ ᱧᱟᱢᱮᱜᱼᱟᱭ ᱠᱩᱭᱞᱤᱜᱚᱲ ᱚᱲᱟᱜ᱾ ᱠᱩᱸᱭ ᱫᱟᱜ ᱨᱮ ᱧᱩᱨᱮᱱ ᱥᱚᱱᱮᱜᱚᱲ ᱥᱤᱠᱲᱤ ᱫᱚ, ᱰᱟᱹᱰᱤ ᱫᱟᱜ ᱨᱮ ᱵᱚᱦᱮᱞᱮᱱ ᱨᱩᱯᱮᱜᱚᱲ ᱯᱟᱹᱭᱲᱤ ᱫᱚ, ᱟᱵᱚ ᱡᱚᱠᱷᱚᱱ ᱵᱚᱱ ᱚᱡᱚᱜ ᱡᱟᱯᱟᱜ ᱠᱤᱱᱟᱹ ᱵᱟᱹᱦᱩ ᱡᱟᱶᱟᱭ, ᱟᱵᱚ ᱚᱱᱟ ᱱᱟᱹᱝᱜᱩᱣᱟᱹ ᱨᱮᱵᱚᱱ ᱥᱟᱥᱟᱝ ᱚᱡᱚᱜ ᱨᱮ ᱱᱚᱣᱟ ᱵᱚᱱ ᱥᱮᱨᱮᱧᱟ᱾ ᱟᱵᱟᱨ ᱜᱷᱩᱨᱮ ᱜᱷᱩᱨᱮ ᱥᱮᱸᱜᱮᱞᱮ ᱛᱤᱛᱤ ᱫᱚ, ᱜᱷᱩᱨᱮ ᱜᱷᱩᱨᱮ ᱟᱭᱱᱚᱢ ᱨᱚᱲᱟ ᱫᱚ, ᱚᱱᱟ ᱟᱵᱚ ᱵᱚᱸᱜᱟ ᱵᱩᱨᱩ ᱥᱚᱢᱚᱭ ᱜᱮᱡ ᱜᱩᱨᱤᱡ ᱨᱮ ᱱᱚᱣᱟ ᱵᱚᱱ ᱥᱮᱨᱮᱧᱟ᱾ ᱥᱮᱸᱜᱮᱞᱮ ᱛᱤᱛᱤ ᱚᱠᱚᱭ ᱠᱟᱱᱟᱭ? ᱴᱷᱟᱹᱠᱩᱨ ᱠᱟᱱᱟᱭ᱾ ᱢᱚᱧᱪᱚᱯᱩᱨᱤ ᱨᱮ ᱢᱟᱨᱟᱜ ᱯᱤᱧᱪᱟᱹᱨ, ᱚᱱᱟ ᱴᱷᱟᱹᱠᱩᱨᱟᱜ ᱤᱞ ᱠᱟᱱᱟ᱾ ᱚᱱᱟᱛᱮ ᱡᱚᱠᱷᱚᱱ ᱵᱟᱞᱟ ᱯᱮᱲᱟ ᱵᱚᱱ ᱜᱮᱸᱫᱟᱜ ᱠᱚᱣᱟ, ᱞᱩᱜᱽᱲᱤ ᱠᱚᱣᱟ ᱵᱚᱱ, ᱢᱮᱱ ᱟᱵᱚᱱ, ᱯᱮᱲᱟ ᱵᱚᱱ ᱤᱞ ᱠᱮᱫ ᱠᱚᱣᱟ᱾ ᱫᱷᱟᱹᱨᱛᱤ ᱨᱮᱱ ᱥᱟᱱᱟᱢ ᱦᱚᱲ ᱜᱮ ᱢᱟᱨᱟᱜ ᱯᱤᱧᱪᱟᱹᱨ ᱠᱚ ᱵᱮᱵᱚᱦᱟᱨᱟ᱾ ᱱᱩᱠᱩ ᱨᱮᱱ ᱥᱨᱤᱠᱨᱤᱥᱱᱚ ᱵᱚᱦᱚᱜ ᱨᱮ ᱢᱟᱨᱟᱜ ᱯᱤᱧᱪᱟᱹᱨ ᱢᱮᱱᱟᱜᱼᱟ᱾ ᱢᱟᱨᱟᱜ ᱪᱤᱞᱤ ᱠᱟᱱᱟᱭ ᱱᱩᱠᱩ ᱵᱟᱠᱚ ᱵᱟᱲᱟᱭᱟ᱾ ᱟᱵᱚ ᱫᱚ ᱢᱟᱨᱟᱜ ᱨᱩᱯ ᱨᱮ ᱴᱷᱟᱹᱠᱩᱨ ᱴᱷᱟᱹᱠᱨᱟᱹᱱ ᱢᱚᱧᱪᱚᱯᱩᱨᱤ ᱥᱮᱸᱜᱮᱞᱮ ᱛᱤᱛᱤ ᱨᱩᱯ ᱨᱮ ᱢᱮᱱᱟᱜ ᱠᱤᱱ ᱛᱮ ᱟᱵᱚ ᱢᱟᱨᱟᱜ ᱫᱚ ᱯᱤᱧᱪᱟᱹᱨ ᱵᱚᱦᱚᱜ ᱨᱮ ᱛᱚᱞ ᱠᱟᱛᱮ ᱟᱵᱚ ᱠᱟᱨᱟᱢ ᱵᱚᱱ ᱫᱚᱱᱟ, ᱫᱟᱸᱥᱟᱭ ᱵᱚᱱ ᱮᱱᱮᱡᱼᱟ, ᱟᱵᱚ ᱵᱟᱦᱟ ᱵᱚᱱ ᱫᱚᱱᱟ᱾ ᱟᱵᱚ ᱜᱚᱜᱚ ᱦᱚᱲ ᱠᱚ ᱢᱟᱨᱟᱜ ᱯᱤᱧᱪᱟᱹᱨ ᱵᱚᱦᱚᱜ ᱨᱮ ᱵᱟᱠᱚ ᱛᱚᱞᱟ, ᱱᱩᱠᱩ ᱫᱚ ᱮᱸᱜᱟ ᱢᱟᱨᱟᱜ ᱠᱟᱱᱟ ᱠᱚ᱾ ᱱᱩᱭᱟᱜ ᱫᱚ ᱤᱞ ᱛᱚ ᱚᱱᱠᱟ ᱵᱟᱝ ᱦᱩᱭᱩᱜᱼᱟ᱾ ᱛᱟᱦᱞᱮ ᱡᱩᱫᱤ ᱜᱚᱜᱚ ᱦᱚᱲ ᱠᱚ ᱱᱚᱣᱟ ᱠᱚ ᱚᱞ ᱠᱮᱫᱟ, ᱛᱚᱞ ᱠᱮᱫᱟ ᱠᱚ, ᱫᱚᱱ ᱠᱮᱫᱟ ᱠᱚ, ᱛᱟᱦᱞᱮ ᱟᱵᱚ ᱱᱚᱣᱟ ᱥᱤᱥᱤᱨᱡᱚᱱ ᱨᱟᱹᱲ ᱨᱮᱱᱟᱜ ᱡᱟ ᱵᱤᱫᱷᱟᱱ ᱨᱮᱱᱟᱜ ᱫᱷᱟᱨᱟ ᱟᱵᱚ ᱯᱚᱭᱫᱚᱝ ᱮᱱ ᱛᱟᱵᱚᱱᱟ᱾ ᱠᱟᱨᱚᱱ ᱢᱤᱫᱴᱟᱝ ᱮᱸᱜᱟ ᱢᱟᱨᱟᱜ ᱫᱚ ᱠᱚᱠᱷᱚᱱᱳ ᱥᱟᱺᱰᱤ ᱢᱟᱨᱟᱜ ᱵᱮᱲᱦᱟᱭ ᱛᱮ ᱵᱟᱭ ᱟᱹᱪᱩᱨᱮᱭᱟ᱾ ᱢᱤᱫᱴᱟᱝ ᱥᱤᱢ ᱮᱸᱜᱟ ᱫᱚ ᱢᱤᱫᱴᱟᱝ ᱥᱟᱺᱰᱤ ᱵᱮᱲᱦᱟᱭ ᱛᱮ ᱵᱟᱭ ᱪᱷᱮᱨ ᱪᱷᱮᱨ ᱟᱹᱪᱩᱨᱮᱭᱟ᱾ ᱢᱤᱫᱴᱟᱝ ᱥᱟᱺᱰᱤ ᱜᱮ ᱥᱮ ᱟᱹᱰᱤᱭᱟᱹ ᱢᱟᱨᱟᱜ ᱜᱮ, ᱥᱟᱺᱰᱤ ᱢᱟᱨᱟᱜ ᱜᱮ ᱮᱸᱜᱟ ᱢᱟᱨᱟᱜ ᱵᱮᱲᱦᱟᱭ ᱛᱮ ᱮᱱᱮᱡ ᱟᱭ, ᱟᱹᱪᱩᱨᱚᱜᱼᱟᱭ᱾ ᱚᱱᱟᱛᱮ ᱱᱚᱜᱼᱚᱭ ᱟᱵᱚ ᱱᱚᱣᱟ ᱥᱤᱨᱡᱚᱱ ᱨᱮ ᱱᱚᱣᱟ ᱩᱱᱠᱩᱣᱟᱜ ᱵᱚᱦᱚᱜ ᱨᱮ, ᱥᱨᱤᱠᱨᱤᱥᱱᱚᱣᱟᱜ ᱵᱚᱦᱚᱜ ᱨᱮ ᱢᱟᱨᱟᱜ ᱯᱤᱧᱪᱟᱹᱨ ᱢᱮᱱᱟᱜᱼᱟ, ᱢᱮᱱᱠᱷᱟᱱ ᱢᱟᱨᱟᱜ ᱯᱤᱧᱪᱟᱹᱨ ᱨᱮᱱᱟᱜ ᱵᱤᱫᱷᱟᱱ ᱚᱠᱟ ᱴᱷᱮᱱ ᱢᱮᱱᱟᱜᱼᱟ? ᱟᱵᱚ ᱴᱷᱮᱱ ᱢᱮᱱᱟᱜᱼᱟ᱾ ᱵᱷᱟᱨᱚᱛ ᱵᱚᱨᱥᱚ ᱨᱮᱱ ᱡᱟᱹᱛᱤᱭᱚ ᱯᱟᱠᱷᱤ ᱪᱤᱞᱤ ᱠᱟᱱᱟ ᱠᱚ? ᱢᱟᱨᱟᱜ ᱠᱟᱱᱟ ᱠᱚ᱾ ᱪᱮᱫᱟᱜ ᱢᱟᱨᱟᱜ ᱠᱟᱱᱟ ᱠᱚ? ᱱᱚᱣᱟ ᱵᱤᱫᱷᱟᱱ ᱩᱱᱠᱩ ᱴᱷᱮᱱ ᱵᱟᱹᱱᱩᱜᱼᱟ, ᱟᱵᱚ ᱥᱟᱱᱛᱟᱲ ᱡᱟᱹᱛᱤᱭᱟᱜ ᱡᱚᱢᱥᱤᱢ ᱵᱤᱱᱛᱤ ᱨᱮ ᱢᱮᱱᱟᱜᱼᱟ᱾ ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ ᱡᱮ ᱵᱤᱞᱤ ᱠᱷᱚᱱᱟᱜ ᱢᱟᱹᱱᱢᱤ ᱠᱤᱱ ᱦᱩᱭᱱᱟ, ᱯᱤᱞᱪᱩ ᱦᱟᱲᱟᱢ ᱯᱤᱞᱪᱩ ᱵᱩᱲᱦᱤ ᱦᱟᱸᱥ ᱦᱟᱸᱥᱤᱞᱟᱜ ᱵᱤᱞᱤ ᱠᱷᱚᱱᱟᱜ᱾ ᱟᱵᱚ ᱠᱚ ᱴᱚᱴᱚᱥᱮᱫ ᱵᱚᱱᱟ, ᱱᱚᱣᱟ ᱠᱟᱛᱷᱟ ᱠᱚ ᱵᱮᱨᱛᱷᱟᱭᱮᱫ ᱛᱟᱵᱚᱱᱟ, ᱵᱟᱹᱲᱤᱡᱮᱫ ᱛᱟᱵᱚᱱᱟ ᱠᱚ, ᱟᱵᱚᱨᱮᱱ ᱜᱤᱫᱽᱨᱟᱹ ᱠᱚᱦᱚᱸ ᱵᱟᱠᱚ ᱯᱟᱹᱛᱭᱟᱹᱜ ᱠᱟᱱᱟ᱾ ᱠᱟᱛᱷᱟ ᱦᱩᱭᱩᱜ ᱠᱟᱱᱟ, ᱢᱮᱱᱠᱷᱟᱱ ᱵᱤᱞᱤ ᱠᱷᱚᱱ ᱜᱮ ᱟᱵᱚᱣᱟᱜ ᱢᱟᱱᱣᱟ ᱥᱤᱨᱡᱚᱱ ᱫᱚ ᱦᱩᱭᱩᱜ ᱠᱟᱱᱟ᱾ ᱪᱮᱫ ᱦᱩᱭᱱᱟ? ᱯᱚᱭᱨᱟᱱᱤ ᱥᱟᱠᱟᱢ ᱪᱮᱛᱟᱱ ᱨᱮ ᱫᱟᱜ ᱛᱟᱞᱟᱨᱮ ᱦᱟᱸᱥ ᱦᱟᱸᱥᱤ ᱵᱤᱞᱤ ᱠᱮᱫᱟ, ᱦᱟᱸᱥᱤᱞᱮ ᱵᱤᱞᱤ ᱠᱮᱫᱟ᱾ ᱱᱚᱣᱟ ᱵᱤᱞᱤ ᱠᱷᱚᱱᱟᱜ ᱵᱟᱨᱭᱟ ᱢᱟᱱᱣᱟ ᱠᱤᱱ ᱦᱩᱭᱱᱟ, ᱱᱩᱠᱤᱱ ᱜᱮ ᱯᱤᱞᱪᱩ ᱦᱟᱲᱟᱢ ᱯᱤᱞᱪᱩ ᱵᱩᱲᱦᱤ᱾ ᱪᱮᱫ ᱨᱮᱠᱤᱱ ᱦᱩᱭᱱᱟ? ᱯᱚᱭᱨᱟᱱᱤ ᱥᱟᱠᱟᱢ ᱨᱮ᱾ ᱱᱚᱣᱟ ᱡᱤᱣᱤ ᱚᱠᱟ ᱠᱷᱚᱱ ᱦᱮᱡ ᱮᱱᱟ? ᱴᱷᱟᱹᱠᱩᱨ ᱟᱭᱟᱜ ᱡᱤᱣᱤ ᱨᱮᱱᱟᱜ ᱦᱤᱸᱥ ᱦᱟᱸᱥ ᱢᱟᱹᱱᱢᱤ ᱡᱤᱣᱤ ᱦᱟᱸᱥ ᱦᱟᱸᱥᱤᱞ ᱨᱮᱭ ᱮᱨ ᱞᱮᱫᱟ, ᱚᱝ ᱛᱮᱭ ᱮᱨ ᱞᱮᱫᱟ᱾ ᱱᱚᱣᱟ ᱢᱟᱱᱣᱟ ᱠᱤᱱ ᱦᱩᱭᱱᱟ᱾ ᱱᱚᱣᱟ ᱫᱟᱜ ᱨᱮ ᱯᱚᱴᱚᱢ ᱠᱟᱛᱮ ᱜᱮ ᱟᱵᱚᱣᱟᱜ ᱢᱚᱧᱪᱚᱯᱩᱨᱤ ᱨᱮ ᱥᱤᱥᱤᱨᱡᱚᱱ ᱨᱟᱹᱲ ᱟᱹᱛᱤᱧᱚᱜ ᱠᱟᱱᱟ᱾ ᱟᱵᱚ ᱡᱟᱦᱟᱸᱭ ᱰᱤᱢᱵᱟᱥᱚᱭ ᱢᱮᱱᱟᱜ ᱫᱚ, ᱱᱩᱠᱩ ᱵᱤᱜᱽᱜᱟᱱ ᱠᱚ ᱞᱟᱹᱭᱟ ᱰᱤᱢᱵᱟᱥᱚᱭ ᱵᱟᱝ, ᱚᱱᱟ ᱯᱷᱟᱨᱴᱤᱞᱤᱴᱤ ᱵᱟᱝ ᱦᱩᱭ ᱞᱮᱱᱠᱷᱟᱱ ᱫᱚ, ᱰᱤᱢᱵᱟᱥᱚᱭ ᱥᱚᱸᱜᱮ ᱥᱩᱠᱨᱟᱥᱚᱭ ᱨᱮᱱᱟᱜ ᱡᱩᱫᱤ ᱥᱚᱝᱢᱤᱥᱨᱚᱱ ᱵᱟᱝ ᱦᱩᱭᱩᱜᱼᱟ, ᱥᱤᱨᱡᱚᱱ ᱵᱟᱝ ᱦᱩᱭᱩᱜᱼᱟ᱾ ᱡᱟᱦᱟᱸᱭ ᱜᱚᱜᱚᱣᱟᱜ ᱦᱚᱲᱢᱚ ᱨᱮ ᱰᱤᱢᱵᱟᱥᱚᱭ ᱥᱮ ᱱᱚᱣᱟ ᱥᱤᱥᱤᱨᱡᱚᱱ ᱨᱟᱹᱲ ᱵᱟᱭ ᱟᱹᱛᱤᱧ ᱞᱮᱫᱟ, ᱟᱵᱚ ᱠᱚᱞᱮ ᱵᱟᱞᱮ ᱥᱤᱥᱤᱨᱡᱚᱱ ᱨᱟᱹᱲ ᱵᱟᱹᱱᱩᱜᱼᱟ᱾ ᱩᱱᱤ ᱡᱟᱦᱟᱸᱭ ᱠᱩᱠᱷᱤ ᱨᱮ ᱡᱟᱦᱟᱸᱭ ᱠᱚᱞᱮ ᱵᱟᱞᱮ ᱛᱟᱦᱮᱱ ᱫᱚ, ᱢᱤᱦᱩ ᱛᱟᱢ, ᱢᱮᱨᱚᱢ ᱛᱟᱢ, ᱰᱟᱹᱝᱨᱤ ᱛᱟᱢ, ᱦᱚᱲ ᱛᱟᱢ, ᱡᱚ ᱵᱤ ᱦᱳ, ᱢᱮᱱᱠᱷᱟᱱ ᱥᱟᱨᱡᱚᱢ ᱥᱟᱠᱟᱢ ᱵᱟᱨᱟᱠ ᱫᱟᱜ ᱨᱮ ᱯᱩᱴᱞᱤ ᱜᱮᱭ ᱛᱟᱦᱮᱱᱟ᱾ ᱱᱚᱣᱟ ᱵᱚᱦᱚᱜ ᱫᱟᱜ ᱦᱚᱥᱚᱨ ᱠᱟᱛᱮ ᱱᱚᱣᱟ ᱛᱟᱞᱟᱛᱮ ᱠᱚᱞᱮ ᱵᱟᱞᱮ ᱢᱚᱧᱪᱚᱯᱩᱨᱤ ᱨᱮ ᱦᱚᱥᱚᱨᱚᱜᱼᱟ᱾ ᱚᱱᱟᱛᱮ ᱱᱚᱣᱟ ᱛᱚᱲᱮᱜᱚᱲ ᱯᱩᱠᱷᱨᱤ ᱠᱟᱱᱟ, ᱵᱟᱦᱟ ᱵᱟᱸᱫᱮᱞ ᱟᱠᱟᱱᱟ, ᱱᱚᱜᱼᱚᱭ ᱵᱚᱱ ᱥᱮᱨᱮᱧ ᱠᱮᱫ ᱫᱚ, ᱞᱟᱹᱭ ᱠᱮᱫ ᱫᱚ, ᱱᱩᱱ ᱢᱟᱨᱟᱝ ᱥᱚᱢᱟᱡᱽ ᱫᱚᱨᱥᱚᱱ ᱟᱵᱚ ᱛᱟᱞᱟᱨᱮ ᱢᱮᱱᱟᱜᱼᱟ, ᱡᱮ ᱰᱤᱢᱵᱟᱥᱚᱭ ᱠᱷᱚᱱᱟᱜ ᱦᱚᱲ ᱠᱚ ᱦᱩᱭ ᱠᱟᱱᱟ᱾ ᱢᱮᱱᱠᱷᱟᱱ ᱢᱮᱱᱮᱠ ᱰᱤᱢᱵᱟᱥᱚᱭ ᱠᱟᱛᱷᱟ ᱪᱮᱫ ᱠᱟᱱᱟ? ᱱᱚᱣᱟ ᱫᱚ ᱵᱤᱞᱤ ᱠᱟᱱᱟ᱾ ᱛᱟᱦᱞᱮ ᱱᱚᱣᱟ ᱵᱮᱵᱚᱥᱛᱷᱟ ᱟᱵᱚ ᱛᱟᱞᱟᱨᱮ ᱢᱮᱱᱟᱜᱼᱟ᱾ ᱟᱵᱚᱣᱟᱜ ᱛᱟᱞᱟᱨᱮ ᱢᱚᱬᱮ ᱠᱚ ᱛᱩᱨᱩᱭ ᱠᱚᱣᱟᱜ ᱠᱟᱛᱷᱟ ᱢᱮᱱᱟᱜᱼᱟ᱾ ᱟᱵᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱢᱚᱬᱮ ᱦᱚᱲ ᱢᱮᱱᱟᱜ ᱠᱚᱣᱟ᱾ ᱱᱩᱠᱩ ᱥᱚᱢᱟᱡᱽ ᱠᱚ ᱪᱟᱞᱟᱣ ᱮᱫᱟ᱾ ᱱᱩᱠᱩ ᱢᱚᱬᱮ ᱠᱚ ᱛᱩᱨᱩᱭ ᱠᱚ ᱚᱠᱚᱭ ᱠᱟᱱᱟ ᱠᱚ? ᱵᱟᱦᱟ ᱨᱮᱠᱚ ᱥᱮᱨᱮᱧᱟ, ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ᱾ ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ᱾ ᱛᱤ ᱨᱮᱠᱚ ᱫᱚᱲᱚᱢ ᱟᱠᱟᱫ ᱠᱷᱩᱞᱤ ᱯᱟᱹᱣᱨᱟᱹ, ᱛᱤ ᱨᱮᱠᱚ ᱥᱤᱫᱩᱵ ᱟᱠᱟᱫ ᱰᱟᱦᱟᱨ ᱡᱤᱨᱟᱹ᱾ ᱠᱷᱩᱞᱤ ᱯᱟᱹᱣᱨᱟᱹ ᱫᱚ ᱯᱟᱹᱣᱨᱟᱹ ᱫᱚ ᱵᱟᱝ ᱠᱟᱱᱟ, ᱱᱚᱣᱟ ᱫᱚ ᱥᱟᱹᱜᱩᱱ ᱥᱩᱯᱟᱹᱭ ᱨᱮᱱᱟᱜ ᱫᱟᱜ ᱠᱟᱱᱟ᱾ ᱰᱟᱦᱟᱨ ᱡᱤᱨᱟᱹ ᱫᱚ ᱡᱤᱨᱟᱹ ᱫᱚ ᱵᱟᱝ ᱠᱟᱱᱟ, ᱱᱚᱣᱟ ᱫᱚ ᱢᱮᱛᱷᱤ ᱠᱟᱱᱟ᱾ ᱱᱚᱜᱼᱚᱭ ᱡᱮᱢᱚᱱ ᱱᱟᱭᱠᱮ ᱵᱚᱸᱜᱟᱭᱮᱫ ᱛᱟᱵᱚᱱ ᱫᱚ ᱢᱟᱨᱟᱝ ᱵᱩᱨᱩ ᱛᱷᱟᱱ ᱨᱮ, ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱟᱵᱚ ᱢᱮᱛᱷᱤ ᱪᱷᱩᱲᱭᱟᱹᱣ ᱮᱫᱟ, ᱚᱱᱟ ᱰᱟᱦᱟᱨ ᱡᱤᱨᱟᱹ ᱠᱟᱱᱟ᱾ ᱟᱨ ᱪᱮᱫ ᱮ ᱫᱚᱲᱚᱢ ᱟᱠᱟᱫᱟ? ᱥᱟᱹᱜᱩᱱ ᱴᱷᱤᱞᱤ ᱫᱚᱲᱚᱢ ᱟᱠᱟᱫᱟ᱾ ᱚᱱᱟᱜᱮ ᱱᱩᱠᱩ ᱫᱚ ᱟᱵᱚ ᱟᱯᱟᱞᱦᱮᱫ ᱠᱟᱛᱷᱟ ᱛᱮᱠᱚ ᱢᱮᱱ ᱮᱫᱟ᱾ ᱟᱫᱚ ᱱᱚᱣᱟ ᱞᱮᱠᱟᱛᱮ ᱟᱵᱚ ᱢᱚᱬᱮ ᱠᱚ ᱨᱩᱯ ᱨᱮ ᱢᱮᱱᱟᱜ ᱠᱚᱫᱚ ᱚᱠᱟᱨᱮ ᱢᱮᱱᱟᱜ ᱠᱚᱣᱟ? ᱟᱹᱛᱩ ᱛᱟᱞᱟᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱢᱮᱱᱟᱜ ᱠᱚᱣᱟ᱾ ᱚᱠᱟᱨᱮ ᱪᱮᱫ ᱠᱚ ᱥᱮᱵᱟᱭᱮᱫᱟ? ᱢᱟᱹᱡᱷᱤ ᱛᱷᱟᱱ ᱠᱚ ᱥᱮᱵᱟᱭᱮᱫᱟ᱾ ᱟᱨ ᱪᱮᱫ ᱠᱚ ᱥᱮᱵᱟᱭᱮᱫᱟ? ᱡᱟᱦᱮᱨ ᱛᱷᱟᱱ ᱠᱚ ᱥᱮᱵᱟᱭᱮᱫᱟ᱾ ᱟᱵᱚᱣᱟᱜ ᱥᱮᱨᱮᱧ ᱨᱮ ᱢᱮᱱᱟᱜ ᱛᱟᱵᱚᱱᱟ, ᱪᱮᱛᱮ ᱞᱟᱹᱜᱤᱫ ᱢᱟᱹᱡᱷᱤ ᱛᱷᱟᱱ, ᱪᱮᱛᱮ ᱞᱟᱹᱜᱤᱫ ᱡᱟᱦᱮᱨ ᱛᱷᱟᱱ, ᱪᱮᱛᱮ ᱞᱟᱹᱜᱤᱫ ᱟᱹᱛᱩ ᱢᱚᱬᱮ ᱦᱚᱲ᱾ ᱵᱚᱸᱜᱟᱭ ᱞᱟᱹᱜᱤᱫ ᱢᱟᱹᱡᱷᱤ ᱛᱷᱟᱱ, ᱥᱮᱵᱟᱭ ᱞᱟᱹᱜᱤᱫ ᱡᱟᱦᱮᱨ ᱛᱷᱟᱱ, ᱟᱹᱛᱩ ᱨᱮ ᱵᱤᱪᱟᱹᱨ ᱞᱟᱹᱜᱤᱫ ᱟᱹᱛᱩ ᱢᱚᱬᱮ ᱦᱚᱲ᱾ ᱥᱮᱨᱮᱧᱟᱵᱚᱱ ᱛᱚ? ᱱᱚᱣᱟ ᱚᱠᱟᱨᱮ ᱢᱮᱱᱟᱜᱼᱟ? ᱟᱵᱚᱣᱟᱜ ᱡᱤᱣᱤ ᱛᱟᱞᱟᱨᱮ ᱢᱮᱱᱟᱜᱼᱟ᱾ ᱟᱵᱚ ᱦᱚᱲᱢᱚ ᱛᱟᱞᱟᱨᱮ ᱢᱚᱬᱮ ᱠᱚ ᱢᱮᱱᱟᱜ ᱠᱚᱣᱟ᱾ ᱚᱠᱚᱭ ᱠᱟᱱᱟ ᱠᱚ? ᱢᱮᱫ, ᱢᱩ, ᱞᱩᱛᱩᱨ, ᱟᱞᱟᱝ, ᱦᱟᱨᱛᱟ, ᱯᱚᱧᱪᱚ ᱤᱱᱫᱨᱤᱭᱚ ᱠᱟᱱᱟ ᱠᱚ᱾ ᱱᱩᱠᱩ ᱢᱤᱫᱴᱟᱝ ᱦᱚᱲᱢᱚ ᱠᱚ ᱯᱚᱨᱤᱪᱟᱞᱚᱱ ᱮᱫᱟ᱾ ᱱᱚᱣᱟ ᱫᱚ ᱫᱤᱠᱩ ᱛᱮ ᱪᱮᱫ ᱠᱚ ᱢᱮᱱ ᱠᱮᱫᱟ? ᱪᱚᱠᱠᱷᱩ, ᱠᱚᱨᱱᱚ, ᱱᱟᱥᱤᱠᱟ, ᱡᱤᱦᱽᱵᱟ, ᱛᱚᱠ᱾ ᱱᱚᱣᱟ ᱯᱚᱧᱪᱚ ᱤᱱᱫᱨᱤᱭᱚ ᱫᱟᱨᱟᱭ ᱟᱵᱚ ᱚᱱᱩᱵᱷᱩᱛᱤᱭᱟᱵᱚᱱ, ᱵᱩᱡᱟᱵᱚᱱ ᱱᱚᱣᱟ ᱢᱚᱧᱪᱚᱯᱩᱨᱤ ᱨᱮᱱᱟᱜ ᱚᱵᱚᱥᱛᱷᱟᱱ᱾ ᱟᱵᱚ ᱢᱮᱫ ᱛᱮᱵᱚᱱ ᱧᱮᱞᱟ, ᱱᱚᱣᱟ ᱫᱚ ᱥᱩᱨᱟ ᱥᱮ ᱥᱟᱺᱜᱤᱧᱟ, ᱯᱩᱸᱰᱟ ᱥᱮ ᱟᱨᱟᱜᱼᱟ᱾ ᱞᱩᱛᱩᱨ ᱛᱮᱵᱚᱱ ᱟᱸᱡᱚᱢᱟ, ᱱᱚᱣᱟ ᱫᱚ ᱨᱟᱜ ᱠᱟᱱᱟ ᱥᱮ ᱥᱮᱨᱮᱧ ᱠᱟᱱᱟ, ᱱᱚᱣᱟ ᱫᱚ ᱨᱳᱦᱮᱫ ᱠᱟᱱᱟ ᱥᱮ ᱫᱩᱞᱟᱹᱲ ᱠᱟᱱᱟ᱾ ᱟᱵᱚ ᱦᱟᱨᱛᱟ ᱛᱮᱵᱚᱱ ᱵᱩᱡᱟ, ᱞᱚᱞᱚᱣᱟ ᱥᱮ ᱨᱮᱭᱟᱲᱟ ᱥᱮ, ᱢᱩ ᱛᱮᱵᱚᱱ ᱥᱟᱦᱮᱫᱟ, ᱡᱤᱭᱟᱵᱚᱱ, ᱱᱚᱣᱟ ᱫᱚ ᱪᱚᱠᱠᱷᱩ, ᱠᱚᱨᱱᱚ, ᱱᱟᱥᱤᱠᱟ, ᱵᱩᱡᱟᱵᱚᱱ, ᱱᱚᱣᱟ ᱫᱚ ᱥᱟᱦᱮᱫᱟᱵᱚᱱ ᱟᱨ ᱡᱤᱭᱟᱵᱚᱱ, ᱱᱚᱣᱟ ᱫᱚ ᱥᱚᱸᱫᱷᱟᱲ ᱥᱚ ᱠᱟᱱᱟ ᱥᱮ ᱥᱮᱭᱟ ᱥᱚ ᱠᱟᱱᱟ ᱪᱮ ᱥᱤᱬᱤᱡ ᱥᱚ ᱠᱟᱱᱟ᱾ ᱟᱵᱟᱨ ᱟᱵᱚ ᱟᱞᱟᱝ ᱛᱮᱵᱚᱱ ᱵᱩᱡᱟ, ᱱᱚᱣᱟ ᱫᱚ ᱪᱮᱫ ᱥᱟᱫ ᱨᱮᱱᱟᱜ ᱦᱟᱲᱦᱟᱫ ᱠᱟᱱᱟ ᱥᱮ ᱱᱚᱣᱟ ᱫᱚ ᱥᱤᱵᱤᱞ ᱠᱟᱱᱟ ᱥᱮ ᱚᱠᱟ ᱞᱮᱠᱟᱱ ᱠᱟᱱᱟ᱾ ᱱᱚᱜᱼᱚᱭ ᱡᱮ ᱯᱚᱧᱪᱚ ᱤᱱᱫᱨᱤᱭᱚ ᱢᱟᱹᱱᱢᱤᱭᱟᱜ ᱦᱚᱲᱢᱚ ᱛᱟᱞᱟ ᱨᱮᱜᱮ ᱢᱮᱱᱟᱜ ᱵᱚᱱᱟ, ᱱᱚᱣᱟ ᱢᱤᱫᱴᱟᱝ ᱵᱤᱥᱥᱚ ᱥᱚᱢᱟᱡᱽ ᱨᱮᱱᱟᱜ ᱥᱚᱝᱥᱟᱨ ᱨᱮᱱᱟᱜ ᱵᱮᱵᱚᱥᱛᱷᱟ ᱠᱟᱱᱟ᱾ ᱟᱨ ᱱᱚᱰᱮ ᱚᱠᱚᱭ ᱪᱮᱫ ᱠᱚ ᱢᱮᱱᱟᱜ ᱠᱚᱣᱟ? ᱛᱩᱨᱩᱭ ᱠᱚ ᱢᱮᱱᱟᱜ ᱠᱚᱣᱟ᱾ ᱚᱠᱚᱭ ᱠᱟᱱᱟ ᱠᱚ ᱱᱩᱠᱩ? ᱢᱚᱬᱮ ᱠᱚ ᱚᱠᱚᱭ ᱠᱟᱱᱟ ᱠᱚ? ᱞᱤᱴᱟᱹ ᱨᱮᱱ ᱜᱚᱲᱚᱢ ᱠᱟᱱᱟᱭ᱾ ᱞᱤᱴᱟᱹ ᱨᱮᱱ ᱜᱚᱲᱚᱢ ᱠᱟᱱᱟ ᱠᱚ᱾ ᱛᱩᱨᱩᱭ ᱠᱚ ᱚᱠᱚᱭ ᱠᱟᱱᱟ ᱠᱚ? ᱡᱟᱦᱮᱨ ᱮᱨᱟ ᱨᱮᱱ ᱜᱚᱲᱚᱢ ᱠᱟᱱᱟ ᱠᱚ᱾ ᱞᱤᱴᱟᱹ ᱯᱳᱭᱞᱳ ᱠᱚᱲᱟ ᱪᱮᱫ ᱧᱩᱛᱩᱢ ᱢᱚᱬᱮ ᱠᱚᱣᱟ? ᱯᱤᱞᱪᱩ ᱦᱟᱲᱟᱢᱟᱜ ᱴᱷᱟᱹᱠᱩᱨᱮ ᱞᱟᱹᱭ ᱠᱮᱫᱟ, ᱟᱢ ᱜᱚᱲᱚᱢ ᱯᱟᱴᱟ ᱦᱟᱛᱟᱣ ᱢᱮ, ᱟᱢᱟᱜ ᱧᱩᱛᱩᱢ ᱦᱟᱛᱟᱣ ᱢᱮ᱾ ᱡᱟᱦᱟᱸᱭ ᱢᱟᱨᱟᱝ ᱠᱚᱲᱟ, ᱢᱚᱬᱮ ᱠᱚᱨᱮᱱ ᱢᱟᱨᱟᱝ ᱠᱚᱲᱟ, ᱞᱤᱴᱟᱹ ᱨᱮᱱ ᱥᱮ ᱯᱤᱞᱪᱩ ᱦᱟᱲᱟᱢ ᱨᱮᱱ ᱢᱟᱨᱟᱝ ᱠᱚᱲᱟ ᱧᱩᱛᱩᱢ ᱦᱩᱭᱩᱜ ᱠᱟᱱᱟ ᱞᱤᱴᱟᱹ ᱠᱟᱹᱛᱨᱤ᱾ ᱞᱤᱴᱟᱹ ᱠᱟᱹᱛᱨᱤ, ᱵᱷᱤᱢ ᱚᱨᱡᱩᱱ, ᱞᱟᱣ ᱞᱚᱠᱷᱚᱱ, ᱞᱩᱜᱩ ᱯᱩᱥᱩ, ᱨᱚᱛᱚᱱ ᱯᱚᱲᱟ, ᱱᱩᱠᱩ ᱢᱚᱬᱮ ᱠᱚ ᱠᱟᱱᱟ ᱠᱚ᱾ ᱛᱩᱨᱩᱭ ᱠᱚ ᱚᱠᱚᱭ ᱠᱟᱱᱟ ᱠᱚ? ᱫᱚ ᱠᱩᱲᱤ ᱠᱟᱱᱟ ᱠᱚ᱾ ᱚᱠᱚᱭ ᱠᱟᱱᱟ ᱠᱚ? ᱪᱷᱤᱛᱟᱹ, ᱠᱟᱹᱯᱨᱟᱹ, ᱦᱤᱥᱤ, ᱰᱩᱢᱱᱤ, ᱫᱟᱹᱱᱜᱤ, ᱯᱩᱸᱲᱜᱤ, ᱱᱩᱠᱩ ᱠᱟᱱᱟ ᱠᱚ᱾ ᱛᱟᱦᱞᱮ ᱱᱩᱠᱩ ᱛᱩᱨᱩᱭ ᱠᱚ ᱨᱩᱯ ᱨᱮ ᱪᱷᱤᱛᱟᱹ, ᱠᱟᱹᱯᱨᱟᱹ, ᱦᱤᱥᱤ, ᱰᱩᱢᱱᱤ, ᱫᱟᱹᱱᱜᱤ, ᱯᱩᱸᱲᱜᱤ ᱱᱩᱠᱩ ᱢᱮᱱᱟᱜ ᱠᱚᱣᱟ᱾ ᱱᱩᱠᱩ ᱪᱮᱫ ᱨᱩᱯ ᱨᱮ ᱢᱮᱱᱟᱜ ᱠᱚᱣᱟ? ᱨᱟᱹᱜᱤ, ᱦᱤᱸᱥᱟᱹ, ᱨᱤᱥᱟᱹ, ᱞᱚᱵᱽ, ᱞᱟᱞᱚᱪ, ᱱᱚᱝᱠᱟ ᱨᱩᱯ ᱨᱮ ᱛᱩᱨᱩᱭ ᱠᱚ ᱦᱚᱲᱢᱚ ᱨᱮ ᱢᱮᱱᱟᱜ ᱠᱚᱣᱟ᱾ ᱪᱮᱫ ᱠᱚ ᱥᱮᱵᱟᱭᱮᱫᱟ ᱱᱩᱠᱩ? ᱟᱵᱚᱣᱟᱜ ᱠᱚᱲᱟᱢ ᱨᱮ ᱢᱮᱱᱟᱜ ᱢᱟᱹᱡᱷᱤ ᱛᱷᱟᱱ, ᱱᱚᱰᱮ ᱠᱷᱚᱱᱟᱜ ᱯᱟᱢᱯᱚᱜ ᱠᱟᱱᱟ᱾ ᱟᱵᱚᱣᱟᱜ ᱢᱚᱞᱚᱝ ᱨᱮ ᱢᱮᱱᱟᱜᱼᱟ ᱡᱟᱦᱮᱨ ᱛᱷᱟᱱ, ᱱᱩᱭ ᱢᱚᱞᱚᱝ ᱮ ᱯᱚᱨᱤᱪᱟᱞᱚᱱ ᱮᱫᱟ ᱡᱚᱛᱚ᱾ ᱡᱟᱦᱟᱸᱭ ᱦᱚᱲᱟᱜ ᱵᱚᱦᱚᱜ ᱴᱷᱤᱠ ᱛᱟᱭᱟ, ᱡᱚᱛᱚᱭ ᱴᱷᱤᱠ ᱫᱟᱲᱮᱭᱟᱜᱼᱟ᱾ ᱡᱟᱦᱟᱸᱭᱟᱜ ᱵᱚᱦᱚᱜ ᱴᱷᱤᱠ ᱵᱟᱹᱱᱩᱜᱼᱟ, ᱪᱮᱫ ᱦᱚᱸ ᱵᱟᱭ ᱵᱩᱡᱽ ᱫᱟᱲᱮᱭᱟᱜᱼᱟ᱾ ᱱᱚᱣᱟ ᱡᱮ ᱥᱚᱢᱟᱡᱽ ᱨᱮᱱᱟᱜ ᱵᱮᱵᱚᱥᱛᱷᱟ ᱡᱤᱣᱤ ᱛᱟᱞᱟᱨᱮ ᱦᱮᱡ ᱟᱠᱟᱱ ᱫᱚ, ᱱᱚᱣᱟ ᱨᱮ ᱪᱤᱞᱤ ᱢᱮᱱᱟᱭᱟ? ᱱᱚᱣᱟ ᱜᱮ ᱢᱤᱫᱴᱟᱝ ᱞᱩᱜᱩ ᱵᱩᱨᱩ ᱠᱟᱱᱟ, ᱱᱚᱣᱟ ᱜᱮ ᱢᱤᱫᱴᱟᱝ ᱜᱷᱟᱱᱴᱟ ᱵᱟᱲᱮ ᱠᱟᱱᱟ᱾ ᱞᱩᱜᱩ ᱵᱩᱨᱩ ᱜᱷᱟᱱᱴᱟ ᱵᱟᱲᱮ ᱫᱚ ᱟᱯᱟᱞᱮᱫ ᱠᱟᱛᱷᱟ ᱠᱟᱱᱟ, ᱫᱷᱟᱹᱨᱛᱤ ᱨᱮᱫᱚ ᱱᱚᱣᱟ ᱫᱚ ᱚᱠᱟᱨᱮ ᱵᱟᱹᱱᱩᱜᱼᱟ᱾ ᱱᱚᱣᱟ ᱫᱚ ᱡᱚᱢᱥᱤᱢ ᱵᱤᱱᱛᱤ ᱨᱮᱜᱮ ᱧᱟᱢᱚᱜᱼᱟ᱾ ᱱᱚᱜᱼᱚᱭ ᱡᱮ ᱡᱟᱦᱟᱸ ᱠᱟᱛᱷᱟ ᱵᱚᱱ ᱞᱟᱹᱭᱮᱫ ᱫᱚ, ᱚᱠᱟᱨᱮ ᱵᱚᱱ ᱧᱟᱢᱟ? ᱡᱚᱢᱥᱤᱢ ᱵᱤᱱᱛᱤ ᱨᱮᱵᱚᱱ ᱧᱟᱢᱟ᱾ ᱡᱚᱢᱥᱤᱢ ᱵᱤᱱᱛᱤ ᱨᱮᱜᱮ ᱟᱵᱚᱣᱟᱜ ᱢᱟᱨᱟᱝ ᱵᱩᱨᱩ ᱵᱚᱱ ᱧᱟᱢᱮᱭᱟ, ᱡᱚᱢᱥᱤᱢ ᱵᱤᱱᱛᱤ ᱨᱮᱜᱮ ᱡᱟᱦᱮᱨ ᱟᱭᱳ ᱵᱚᱱ ᱧᱟᱢᱮᱭᱟ, ᱡᱚᱢᱥᱤᱢ ᱵᱤᱱᱛᱤ ᱨᱮᱜᱮ ᱟᱵᱚ ᱢᱚᱬᱮ ᱠᱚ ᱛᱩᱨᱩᱭ ᱠᱚᱵᱚᱱ ᱧᱟᱢ ᱠᱚᱣᱟ, ᱡᱚᱢᱥᱤᱢ ᱵᱤᱱᱛᱤ ᱨᱮ ᱡᱟᱦᱮᱨ ᱛᱷᱟᱱ ᱵᱚᱱ ᱧᱟᱢᱟ, ᱡᱚᱢᱥᱤᱢ ᱵᱤᱱᱛᱤ ᱨᱮᱜᱮ ᱢᱟᱹᱡᱷᱤ ᱛᱷᱟᱱ ᱵᱚᱱ ᱧᱟᱢᱟ᱾ ᱛᱟᱦᱞᱮ ᱡᱚᱢᱥᱤᱢ ᱵᱤᱱᱛᱤ ᱨᱮ ᱵᱟᱵᱚᱱ ᱵᱟᱲᱟᱭ ᱞᱮᱫᱟ, ᱡᱟᱹᱛᱤ ᱵᱚᱱ ᱵᱟᱧᱪᱟᱜᱼᱟ ᱪᱤᱠᱟᱹᱛᱮ? ᱢᱤᱫᱴᱟᱝ ᱦᱚᱸ ᱠᱤ ᱱᱚᱝᱠᱟᱱᱟᱜ ᱛᱩᱲᱩᱠ ᱢᱮᱱᱟᱜ ᱠᱚᱣᱟ ᱡᱟᱦᱟᱸᱭ ᱠᱳᱨᱟᱱ ᱵᱟᱭ ᱵᱟᱲᱟᱭᱟ? ᱢᱤᱫᱴᱟᱝ ᱠᱤ ᱱᱚᱝᱠᱟ ᱤᱥᱟᱹᱭ ᱢᱮᱱᱟᱜ ᱠᱚᱣᱟ, ᱠᱷᱨᱤᱥᱴᱟᱱ ᱢᱮᱱᱟᱜ ᱠᱚᱣᱟ ᱡᱟᱦᱟᱸᱭ ᱵᱟᱭᱵᱮᱞ ᱵᱟᱭ ᱵᱟᱲᱟᱭᱟ? ᱟᱨ ᱢᱤᱫᱴᱟᱝ ᱠᱚ ᱱᱚᱣᱟ ᱦᱤᱱᱫᱩ ᱢᱮᱱᱟᱜ ᱠᱚᱣᱟ ᱡᱟᱦᱟᱸᱭ ᱜᱤᱛᱟ ᱵᱟᱭ ᱵᱟᱲᱟᱭᱟ? ᱛᱟᱦᱞᱮ ᱟᱵᱚ ᱡᱚᱢᱥᱤᱢ ᱵᱤᱱᱛᱤ ᱵᱟᱲᱟᱭ ᱵᱮᱜᱚᱨ ᱪᱤᱠᱟᱹ ᱛᱮᱵᱚᱱ ᱛᱟᱦᱮᱱᱟ? ᱟᱵᱚ ᱡᱚᱢᱥᱤᱢ ᱵᱤᱱᱛᱤ ᱵᱟᱲᱟᱭ ᱦᱩᱭᱩᱜ ᱛᱟᱵᱚᱱᱟ᱾ ᱡᱤᱭᱚᱱ ᱨᱟᱹᱲ ᱫᱚ ᱚᱸᱰᱮ ᱜᱮ ᱢᱮᱱᱟᱜᱼᱟ᱾ ᱱᱚᱣᱟ ᱜᱮ ᱫᱷᱚᱨᱚᱢ ᱜᱨᱚᱱᱛᱷᱚ ᱠᱟᱱᱟ᱾ ᱚᱲᱟᱜ ᱨᱮ ᱫᱚᱦᱚ ᱠᱟᱛᱮ ᱱᱚᱣᱟ ᱵᱚᱱ ᱫᱤᱱᱟᱹᱢ ᱵᱚᱱ ᱡᱚᱦᱟᱨᱟᱜᱼᱟ, ᱯᱷᱟᱨᱪᱟ ᱠᱟᱛᱮ, ᱩᱢ ᱯᱷᱟᱨᱪᱟ ᱠᱟᱛᱮ ᱚᱱᱟ ᱥᱮᱨᱮᱧ ᱵᱚᱱ ᱯᱟᱲᱦᱟᱣᱟ᱾ ᱱᱚᱣᱟ ᱥᱮᱨᱮᱧ ᱵᱚᱱ ᱯᱟᱲᱦᱟᱣ ᱞᱮᱠᱷᱟᱱ ᱜᱮ, ᱚᱱᱟ ᱥᱮᱨᱮᱧ ᱵᱚᱱ ᱨᱟᱦᱟ ᱞᱮᱠᱷᱟᱱ ᱜᱮ ᱵᱚᱸᱜᱟ ᱠᱚ ᱟᱬᱜᱚᱱᱟ᱾ ᱫᱷᱟᱹᱨᱛᱤ ᱨᱮ ᱢᱤᱫᱴᱟᱝ ᱦᱚᱲᱟᱜ ᱩᱱᱤ ᱟᱱᱰᱮᱞ ᱵᱟᱹᱱᱩᱜ ᱠᱚᱣᱟ᱾ ᱢᱤᱫᱴᱟᱝ ᱵᱟᱦᱟ ᱥᱮᱨᱮᱧᱮ ᱚᱞ ᱫᱟᱲᱮᱭᱟᱜᱼᱟ, ᱢᱤᱫᱴᱟᱝ ᱫᱟᱸᱥᱟᱭ ᱥᱮᱨᱮᱧᱮ ᱚᱞ ᱫᱟᱲᱮᱭᱟᱜᱼᱟ, ᱡᱟᱦᱟᱸ ᱵᱟᱦᱟ ᱥᱮᱨᱮᱧ ᱛᱮ, ᱫᱟᱸᱥᱟᱭ ᱥᱮᱨᱮᱧ ᱛᱮ ᱵᱚᱸᱜᱟᱭ ᱟᱬᱜᱚ ᱫᱟᱲᱮᱭᱟᱠᱚᱣᱟ᱾ ᱛᱮᱦᱮᱧ ᱟᱵᱚ ᱯᱟᱧᱪᱮᱛ ᱵᱩᱨᱩ ᱨᱮᱵᱚᱱ ᱵᱚᱸᱜᱟ ᱠᱮᱫᱟ, ᱢᱟᱨᱟᱝ ᱵᱩᱨᱩᱭ ᱟᱬᱜᱚ ᱞᱮᱱᱟ᱾ ᱡᱟᱦᱟᱸᱭ ᱠᱚᱵᱚᱱ ᱧᱮᱞ ᱟᱠᱟᱫᱟ, ᱵᱷᱟᱜᱽᱜᱚᱵᱟᱱ᱾ ᱪᱤᱠᱟᱹᱛᱮ ᱟᱬᱜᱚᱭᱮᱱᱟᱭ? ᱟᱵᱚ ᱚᱬᱦᱮ ᱠᱮᱫᱟ ᱵᱚᱱ, ᱟᱵᱚ ᱱᱚᱣᱟ ᱨᱮᱵᱚᱱ ᱟᱨᱟᱫᱷᱚᱱ ᱠᱮᱫᱟ ᱵᱚᱱ᱾ ᱢᱟᱨᱟᱝ ᱵᱩᱨᱩ ᱡᱟᱦᱟᱸᱭ ᱦᱚᱲᱮ, ᱚᱠᱚᱭ ᱚᱡᱟᱱᱟ ᱦᱚᱲᱮ ᱵᱷᱚᱨ ᱞᱮᱱᱟ, ᱱᱩᱭᱮ, "ᱚᱠᱚᱭ ᱠᱟᱱᱟᱢ?" ᱞᱮ, "ᱢᱟᱨᱟᱝ ᱵᱩᱨᱩ ᱠᱟᱹᱱᱟᱹᱧ᱾" ᱪᱤᱠᱟᱹ ᱦᱮᱡ ᱮᱱᱟ? ᱨᱟᱹᱥᱠᱟᱹ ᱠᱩᱥᱤ ᱛᱮᱜᱮ ᱵᱮᱞᱟ, ᱦᱮᱸ, ᱤᱧ ᱟᱹᱰᱤ ᱠᱩᱥᱤ ᱠᱟᱹᱫᱟᱹᱧ᱾ ᱤᱧᱟᱹᱜ ᱫᱮᱵᱟ ᱥᱮᱵᱟ ᱨᱮ ᱟᱯᱮ ᱢᱟᱱᱣᱟ ᱠᱚ ᱛᱟᱦᱮᱱ ᱯᱮ, ᱤᱧ ᱟᱯᱮ ᱨᱩᱠᱷᱤᱭᱟᱹ ᱨᱮ ᱢᱤᱱᱟᱹᱧᱟ᱾ ᱱᱩᱱ ᱢᱟᱨᱟᱝ ᱠᱟᱛᱷᱟ, ᱡᱟᱦᱟᱸᱭ ᱫᱚ 24 ᱯᱨᱚᱦᱚᱨ, ᱚᱥᱴᱚᱢ ᱯᱨᱚᱦᱚᱨ ᱦᱚᱨᱮ ᱠᱨᱤᱥᱱᱚ ᱥᱚᱝᱠᱤᱨᱛᱚᱱ ᱞᱮᱠᱷᱟᱱ ᱨᱮᱦᱚᱸ, ᱡᱟᱦᱟᱸᱭ ᱦᱚᱨᱮ ᱠᱨᱤᱥᱱᱚ, ᱦᱚᱨᱮ ᱠᱨᱤᱥᱱᱚ, ᱠᱨᱤᱥᱱᱚ ᱠᱨᱤᱥᱱᱚ, ᱦᱚᱨᱮ ᱦᱚᱨᱮ ᱠᱚ ᱞᱟᱹᱭᱟ, ᱡᱟᱦᱟᱸᱭ ᱱᱚᱣᱟ ᱠᱨᱤᱥᱱᱚ ᱠᱨᱤᱥᱱᱚ ᱵᱟᱠᱚ ᱧᱮᱞ ᱟᱠᱟᱫᱮᱭᱟ, ᱵᱟᱭ ᱟᱬᱜᱚ ᱟᱠᱟᱱᱟ᱾ ᱛᱩᱲᱩᱠ ᱠᱚᱦᱚᱸ ᱥᱮᱛᱟᱜ ᱟᱹᱭᱩᱵ ᱠᱷᱚᱱ ᱛᱤᱠᱤᱱ ᱛᱟᱨᱟᱥᱤᱧ ᱞᱟ ᱤᱞᱟᱦᱟ ᱤᱞᱞᱟᱞᱞᱟᱦ ᱦᱚᱦᱚ ᱠᱟᱛᱮ ᱦᱚᱸ, ᱠᱳᱨᱟᱱ ᱠᱷᱚᱛᱚᱢ ᱪᱟᱵᱟ ᱠᱟᱛᱮ ᱦᱚᱸ ᱟᱞᱞᱟᱦ ᱛᱤᱥ ᱦᱚᱸ ᱵᱟᱭ ᱦᱮᱡ ᱟᱠᱟᱱᱟ᱾ ᱟᱵᱚᱣᱟᱜ ᱢᱤᱫᱴᱟᱝ ᱵᱚᱸᱜᱟ ᱵᱩᱨᱩ ᱚᱬᱦᱮ ᱨᱮ ᱱᱚᱣᱟ ᱨᱚᱲ ᱛᱮ ᱱᱩᱭ ᱵᱚᱸᱜᱟ ᱠᱚ ᱟᱬᱜᱚᱱ ᱠᱟᱱᱟ᱾ ᱱᱩᱱ ᱢᱟᱨᱟᱝ ᱠᱟᱛᱷᱟ, ᱥᱟᱹᱨᱤ ᱫᱷᱚᱨᱚᱢ ᱠᱷᱚᱱ ᱵᱟᱫ ᱠᱟᱛᱮ ᱮᱴᱟᱜ ᱡᱟᱹᱛᱤ ᱨᱮᱵᱚᱱ ᱥᱮᱱ ᱞᱮᱱᱠᱷᱟᱱ ᱟᱵᱚ ᱵᱟᱧᱪᱟᱣ ᱟᱵᱚᱱ? ᱟᱵᱚᱱ ᱡᱟᱦᱟᱸᱭ ᱵᱟᱵᱟ ᱢᱮᱱᱟᱭ ᱫᱚ, ᱛᱮᱦᱮᱧ ᱢᱮᱱᱟᱭ ᱫᱚ, ᱱᱩᱭ ᱵᱟᱵᱟ ᱜᱮ ᱟᱵᱚ ᱵᱚᱸᱜᱟ ᱠᱟᱱᱟᱭ᱾ ᱟᱥᱚᱞ ᱵᱚᱸᱜᱟ ᱫᱚ ᱵᱟᱵᱟ ᱠᱟᱱᱟᱭ᱾ ᱟᱵᱚᱨᱮ ᱢᱤᱫᱴᱟᱝ ᱵᱟᱵᱟᱭ ᱜᱚᱡ ᱞᱮᱱᱠᱷᱟᱱ ᱢᱮᱱ ᱟᱵᱚᱱ ᱡᱮ, "ᱦᱮᱸ ᱵᱮᱴᱟ, ᱟᱢ ᱵᱟᱵᱟ ᱫᱚ ᱢᱮᱱᱟᱭ ᱥᱮ ᱵᱟᱝ?" ᱠᱟᱹᱠᱤ ᱛᱟᱠᱚ ᱡᱟᱦᱟᱸᱭ ᱠᱚ ᱠᱩᱠᱞᱤᱭᱟ ᱠᱚ, ᱞᱟᱹᱭ ᱠᱚ, "ᱵᱟᱝ, ᱤᱧ ᱵᱟᱵᱟ ᱫᱚᱭ ᱵᱚᱸᱜᱟ ᱛᱟᱞᱟ ᱟᱠᱟᱱᱟ᱾" ᱵᱚᱸᱜᱟ ᱛᱟᱞᱟ ᱟᱠᱟᱱᱟ ᱢᱚᱛᱞᱚᱵ ᱵᱷᱤᱛᱟᱹᱨ ᱨᱮ ᱵᱚᱸᱜᱟ ᱥᱚᱸᱜᱮ ᱢᱮᱱᱟᱭᱟ, ᱵᱚᱸᱜᱟ ᱛᱟᱞᱟ ᱟᱠᱟᱱᱟᱭ᱾ ᱱᱩᱭ ᱵᱟᱵᱟ ᱵᱚᱱ ᱥᱮᱵᱟ ᱞᱮᱠᱷᱟᱱ ᱜᱮ ᱟᱵᱚ ᱫᱤᱥᱚᱢ ᱨᱮᱱ ᱥᱟᱱᱟᱢ ᱵᱚᱸᱜᱟ ᱵᱩᱨᱩ ᱟᱵᱚ ᱠᱚ ᱟᱥᱤᱥ ᱠᱚ ᱮᱢᱟ ᱵᱚᱱᱟ᱾ ᱪᱮᱫᱟᱜ? ᱱᱩᱭ ᱵᱟᱵᱟ ᱫᱚ ᱴᱷᱟᱹᱠᱩᱨ ᱨᱮᱱ ᱦᱤᱸᱥ ᱠᱟᱱᱟᱭ᱾ ᱜᱚ ᱵᱩᱰᱷᱟᱹ ᱵᱟᱵᱟ ᱛᱟᱞᱟᱛᱮ, ᱡᱟᱭ ᱫᱟᱫᱟ ᱛᱟᱞᱟᱛᱮ, ᱵᱩᱰᱷᱤ ᱜᱚ ᱛᱟᱞᱟᱛᱮ, ᱡᱟᱭ ᱫᱤᱫᱤ ᱛᱟᱞᱟᱛᱮ ᱵᱟᱵᱟ ᱡᱤᱣᱤ ᱢᱟᱱᱟ ᱴᱷᱟᱹᱠᱩᱨᱟᱜ ᱡᱤᱣᱤ ᱟᱹᱛᱤᱧ ᱦᱮᱡ ᱟᱠᱟᱱᱟ᱾ ᱚᱱᱟᱛᱮ ᱥᱮ ᱟᱹᱭᱩᱵ ᱵᱮᱲᱟ ᱡᱟᱦᱟᱸᱭ ᱜᱚᱜᱚ ᱠᱚ ᱥᱩᱧᱡᱟᱹ ᱠᱚ ᱮᱢ ᱫᱚ, ᱛᱟᱦᱞᱮ ᱯᱳᱭᱞᱳ ᱢᱟᱨᱟᱝ ᱵᱩᱨᱩ ᱠᱚ ᱢᱮᱛᱟᱭᱟ, ᱢᱮᱱᱟᱠᱚ, "ᱡᱚᱦᱟᱨ ᱜᱚᱸᱥᱟᱭ ᱢᱟᱨᱟᱝ ᱵᱩᱨᱩ, ᱢᱟ ᱱᱚᱜᱼᱚᱭ ᱛᱮᱦᱮᱧ ᱜᱚᱸᱥᱟᱭ ᱤᱧᱟᱹᱜ ᱚᱲᱟᱜ ᱨᱮ, ᱤᱧᱟᱹᱜ ᱚᱲᱟᱜ ᱨᱮ ᱱᱚᱜᱼᱚᱭ ᱱᱟᱭ ᱨᱮ ᱱᱟᱯᱟᱭ ᱨᱮ ᱤᱧ ᱨᱮᱱ ᱜᱤᱫᱟᱹᱨ ᱯᱤᱫᱟᱹᱨ ᱡᱤᱣᱤ ᱡᱟᱹᱛᱤ ᱫᱷᱚᱱ ᱫᱷᱚᱨᱚᱢ ᱥᱤᱨᱡᱟᱹᱣ ᱵᱤᱨᱡᱟᱹᱣ ᱠᱟᱜ ᱢᱮ ᱜᱚᱸᱥᱟᱭ᱾ ᱤᱧ ᱨᱮᱱ ᱦᱟᱯᱲᱟᱢ ᱠᱚ, ᱤᱧ ᱨᱮᱱ ᱦᱚᱧᱦᱟᱨᱤᱧ ᱵᱟᱵᱟ, ᱵᱟᱹᱯᱩ ᱴᱷᱟᱹᱠᱩᱨ ᱟᱹᱯᱩᱧ ᱛᱤᱧ, ᱤᱧ ᱜᱚᱜᱚ ᱵᱚᱸᱜᱟ ᱛᱟᱞᱟ ᱟᱠᱟᱱᱟ ᱠᱚ, ᱢᱟ ᱤᱧᱟᱹᱜ ᱚᱲᱟᱜ ᱨᱮ ᱥᱤᱨᱡᱟᱹᱣ ᱵᱤᱨᱡᱟᱹᱣ ᱠᱟᱠᱚ ᱢᱮ᱾ ᱢᱟᱨᱟᱝ ᱵᱩᱨᱩ ᱵᱚᱱ ᱨᱚᱲ ᱟᱭᱟ, ᱟᱨ ᱚᱠᱚᱭ ᱡᱟᱦᱟᱸᱭ ᱵᱚᱸᱜᱟ ᱟᱠᱟᱱᱟ ᱩᱱᱤ ᱵᱟᱵᱟ ᱠᱚ ᱢᱮᱱᱟᱭᱟ, ᱮ ᱵᱟᱵᱟ, ᱦᱮᱸ ᱜᱚᱸᱥᱟᱭ ᱵᱟᱹᱯᱩ ᱴᱷᱟᱹᱠᱩᱨ ᱟᱹᱯᱩᱧ ᱛᱤᱧ, ᱢᱟ ᱱᱚᱜᱼᱚᱭ ᱛᱤᱧ ᱱᱚᱣᱟ ᱚᱲᱟᱜ ᱨᱮ ᱛᱟᱦᱮᱸ ᱠᱟᱛᱮ ᱤᱧᱟᱹᱜ ᱡᱤᱣᱤ ᱡᱟᱹᱛᱤ ᱱᱟᱭ ᱨᱮ ᱱᱟᱯᱟᱭ ᱨᱮ, ᱤᱧ ᱨᱮᱱ ᱜᱤᱫᱽᱨᱟᱹ ᱯᱤᱫᱽᱨᱟᱹ ᱯᱚᱝᱲᱟ ᱠᱚ ᱫᱷᱚᱱ ᱨᱮ ᱫᱷᱚᱨᱚᱢ ᱨᱮ ᱚᱞᱚᱜ ᱨᱮ ᱯᱚᱲᱦᱚᱱ ᱨᱮ ᱜᱩᱱ ᱨᱮ ᱵᱤᱨᱫᱟᱹ ᱨᱮ ᱥᱤᱨᱡᱟᱹᱣ ᱠᱟᱠᱚ ᱵᱤᱨᱡᱟᱹᱣ ᱠᱟᱠᱚᱣᱟᱢ ᱵᱟᱵᱟ ᱜᱳ᱾ ᱛᱟᱦᱞᱮ ᱩᱱᱤ ᱵᱟᱵᱟ ᱟᱨ ᱭᱩ ᱵᱚᱱ, ᱱᱩᱠᱩ ᱵᱚᱱ ᱥᱚᱧᱡᱮ ᱟᱠᱚ ᱠᱷᱟᱱ ᱜᱮ ᱚᱲᱟᱜ ᱨᱮᱱᱟᱜ ᱱᱟᱭ ᱱᱟᱯᱟᱭ ᱥᱤᱨᱡᱟᱹᱣ ᱵᱤᱨᱡᱟᱹᱣ ᱥᱮᱴᱮᱨᱚᱜ ᱛᱟᱵᱚᱱᱟ᱾ ᱟᱵᱚ ᱡᱩᱫᱤ ᱚᱱᱮ ᱫᱩᱲᱩᱵ ᱠᱟᱛᱮ ᱠᱟᱹᱞᱤ ᱵᱚᱸᱜᱟ, ᱚᱠᱚᱭ ᱞᱚᱠᱠᱷᱤ ᱵᱚᱸᱜᱟ, ᱚᱠᱚᱭ ᱥᱚᱨᱚᱥᱚᱛᱤ ᱵᱚᱸᱜᱟ, ᱚᱠᱚᱭ ᱦᱟᱹᱱᱤ ᱵᱚᱸᱜᱟ, ᱱᱩᱭ ᱵᱚᱸᱜᱟ ᱵᱚᱱ ᱫᱮᱵᱟ ᱥᱮᱵᱟ ᱞᱮᱠᱚ ᱠᱷᱟᱱ, ᱚᱠᱚᱭ ᱤᱥᱟᱹᱭ ᱵᱚᱸᱜᱟ, ᱚᱠᱚᱭ ᱛᱩᱲᱩᱠ ᱵᱚᱸᱜᱟ, ᱟᱵᱚ ᱦᱟᱛᱟᱣ ᱵᱚᱱᱟ ᱠᱚ? ᱵᱟᱠᱚ ᱦᱟᱛᱟᱣ ᱵᱚᱱᱟ᱾ ᱟᱵᱚ ᱦᱚᱲ ᱫᱚ ᱵᱟᱵᱟ ᱜᱮ ᱮᱠᱢᱟᱛᱨᱚ ᱟᱵᱚ ᱛᱟᱞᱟᱨᱮ, ᱥᱚᱢᱟᱡᱽ ᱛᱟᱞᱟᱨᱮ ᱢᱮᱱᱟᱭᱟ᱾ ᱟᱵᱚ ᱡᱟᱦᱟᱸ ᱛᱮᱵᱚᱱ ᱨᱚᱲ ᱠᱟᱱᱟ, ᱱᱚᱣᱟ ᱛᱮᱜᱮ ᱵᱟᱵᱟ ᱠᱟᱛᱷᱟᱭ ᱵᱩᱡᱟ, ᱱᱩᱭ ᱴᱷᱤᱠᱮ ᱫᱚᱦᱚᱭᱟ᱾ ᱟᱵᱚ ᱡᱟᱦᱟᱸ ᱨᱮ ᱢᱤᱫᱴᱟᱝ ᱠᱟᱛᱷᱟ ᱵᱚᱱ ᱵᱩᱡᱽ ᱢᱟ, ᱵᱟᱵᱟ ᱦᱚᱭᱛᱳ ᱵᱚᱸᱜᱟ ᱟᱠᱟᱱᱟ, ᱵᱚᱸᱜᱟ ᱛᱟᱞᱟ ᱟᱠᱟᱱᱟ, ᱟᱢᱤᱡ ᱢᱤᱫᱴᱟᱝ ᱜᱤᱫᱽᱨᱟᱹᱭ ᱦᱩᱭᱱᱟ, ᱜᱚᱲᱚᱢ ᱯᱟᱴᱟᱱᱤ ᱢᱮᱱᱟᱜ ᱞᱮ, ᱤᱧ ᱫᱚᱧ ᱞᱤᱴᱟᱹᱭ ᱟᱛᱟᱝ ᱞᱮᱫᱟ᱾ ᱯᱳᱭᱞᱳ ᱦᱚᱯᱚᱱ ᱡᱟᱦᱟᱸᱭ, ᱩᱱᱤ ᱫᱚ ᱦᱟᱲᱟᱢᱵᱟ ᱟᱨ ᱵᱟᱵᱟᱭᱳ ᱠᱤᱱ ᱧᱟᱢᱟ, ᱢᱟᱱᱮ ᱵᱩᱰᱷᱟᱹ ᱵᱟᱵᱟ ᱟᱨ ᱵᱩᱰᱷᱟᱹ ᱜᱚ ᱠᱤᱱ ᱧᱟᱢᱟ, ᱵᱩᱰᱤ ᱜᱚ ᱠᱤᱱ ᱧᱟᱢᱟ᱾ ᱩᱱᱤ ᱵᱟᱫ ᱠᱟᱛᱮ ᱢᱟᱥᱮ ᱟᱢᱤᱡ ᱜᱤᱫᱽᱨᱟᱹ ᱡᱟᱦᱟᱸᱭ ᱮᱴᱟᱜ ᱜᱚᱲᱚᱢᱟᱭ ᱢᱮ ᱦᱟᱸᱜ, ᱟᱢ ᱵᱟᱵᱟᱭ ᱵᱚᱸᱜᱟ ᱟᱠᱟᱱᱟ, ᱮᱴᱟᱜ ᱜᱚᱲᱚᱢᱟᱭ ᱢᱮ ᱥᱮ ᱢᱟ ᱦᱟᱸᱜ, ᱮᱠᱫᱚᱢ ᱩᱱᱤ ᱜᱤᱫᱽᱨᱟᱹ ᱛᱚᱣᱟ ᱵᱟᱭ ᱚᱨᱟ᱾ ᱧᱮᱞ ᱠᱟᱫᱟ ᱵᱚᱱ ᱛᱚ᱾ ᱟᱫᱚ ᱟᱵᱚᱱ ᱦᱚᱸ ᱴᱷᱤᱠ ᱠᱚ ᱵᱟᱲᱟᱭᱟ, ᱮᱭ ᱟᱢ ᱵᱟᱵᱟ ᱵᱟᱫ ᱠᱟᱛᱮ ᱚᱠᱚᱭ ᱟᱯᱮ ᱜᱚᱲᱚᱢ ᱟᱫᱮᱭᱟ ᱩᱱᱤ ᱫᱚ? ᱟᱢ ᱵᱟᱵᱟ ᱫᱚ ᱵᱟᱭ ᱨᱮᱸᱜᱮᱡᱚᱜᱼᱟ? ᱢᱟ ᱫᱟᱜ ᱨᱮ ᱟᱬᱜᱚ ᱠᱟᱛᱮ ᱨᱚᱲ ᱢᱮ, ᱜᱤᱫᱽᱨᱟᱹ ᱛᱚᱣᱟᱭ ᱚᱨᱟ᱾ ᱱᱚᱣᱟ ᱰᱟᱠᱛᱟᱨ ᱨᱮᱱᱟᱜ ᱠᱳᱱᱳ ᱨᱟᱱ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱱᱩᱱᱟᱹᱜ ᱵᱮᱵᱚᱥᱛᱷᱟ ᱟᱵᱚ ᱛᱟᱞᱟᱨᱮ ᱢᱮᱱᱟᱜᱼᱟ᱾ ᱮᱵᱟᱨ ᱱᱚᱜᱼᱚᱭ ᱟᱵᱚ ᱱᱚᱣᱟ ᱵᱮᱵᱚᱥᱛᱷᱟ ᱠᱷᱚᱱ ᱚᱪᱚᱜ ᱠᱟᱛᱮ ᱟᱵᱚ ᱱᱚᱣᱟ ᱵᱚᱸᱜᱟᱭ ᱦᱟᱹᱱᱤ ᱱᱟᱹᱭ ᱵᱚᱱ ᱦᱚᱦᱚ ᱠᱷᱟᱱ ᱵᱚᱸᱜᱟ ᱵᱟᱭ ᱜᱟᱱᱚᱜᱼᱟ᱾ ᱟᱵᱚᱨᱮᱱ ᱢᱤᱫᱴᱟᱝ ᱠᱟᱛᱷᱟ ᱵᱟᱲᱟᱭ ᱠᱟᱜ ᱦᱩᱭᱩᱜᱼᱟ, ᱟᱵᱚᱨᱮᱱ ᱫᱤᱥᱚᱢ ᱵᱚᱸᱜᱟ ᱡᱟᱦᱟᱸ ᱟᱫᱣᱟ ᱪᱟᱣᱞᱮ ᱨᱮᱱ ᱠᱟᱱᱟ ᱠᱚ, ᱱᱩᱠᱩ ᱚᱠᱚᱭ ᱦᱚᱸ ᱦᱟᱺᱰᱤ ᱵᱟᱠᱚ ᱧᱩᱭᱟ᱾ ᱢᱟᱨᱟᱝ ᱵᱩᱨᱩ ᱡᱚᱠᱷᱚᱱ ᱟᱫᱣᱟ ᱪᱟᱣᱞᱮ ᱨᱮ ᱢᱮᱱᱟᱭᱟ, ᱟᱫᱣᱟ ᱪᱟᱣᱞᱮ ᱨᱮᱱᱟᱜ ᱵᱚᱸᱜᱟ ᱨᱮ ᱢᱟᱨᱟᱝ ᱵᱩᱨᱩ ᱦᱟᱺᱰᱤ ᱵᱟᱭ ᱧᱩᱭᱟ᱾ ᱚᱱᱟᱛᱮ ᱯᱟᱧᱪᱮᱛ ᱵᱩᱨᱩ ᱨᱮ ᱢᱟᱨᱟᱝ ᱵᱩᱨᱩᱣᱟᱜ ᱧᱩᱛᱩᱢ ᱛᱮ ᱦᱟᱺᱰᱤ ᱵᱟᱵᱚᱱ ᱪᱚᱰᱚᱨ ᱮᱫᱟ᱾ ᱢᱮᱱᱠᱷᱟᱱ ᱦᱟᱯᱲᱟᱢ ᱠᱚ ᱭᱩ ᱞᱟᱹᱜᱤᱫ ᱛᱮᱠᱮ ᱪᱟᱣᱞᱮ ᱨᱮ, ᱜᱚᱡ ᱪᱟᱣᱞᱮ ᱨᱮ, ᱜᱚᱡ ᱟᱠᱟᱱ ᱵᱟᱵᱟ ᱠᱚ, ᱭᱩ ᱠᱚ, ᱯᱮ ᱯᱤᱲᱦᱤ ᱨᱮᱱ ᱢᱮᱱᱟᱜ ᱠᱚ, ᱱᱩᱠᱩ ᱵᱚᱫᱷᱟᱣ ᱞᱟᱹᱜᱤᱫ ᱱᱩᱠᱩ ᱛᱮᱠᱮ ᱪᱟᱣᱞᱮ ᱮᱢᱟ ᱠᱚ ᱠᱷᱟᱱ ᱫᱚ, ᱛᱮᱠᱮ ᱪᱟᱣᱞᱮ ᱨᱮ ᱢᱟᱨᱟᱝ ᱵᱩᱨᱩ ᱦᱟᱺᱰᱤ ᱟᱛᱟᱝᱟ ᱩᱱᱠᱩ ᱟᱹᱭᱩᱨ ᱞᱟᱹᱜᱤᱫ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱫᱚ ᱚᱸᱰᱮ ᱜᱮ ᱴᱤᱰᱟᱹᱜᱚᱜᱼᱟ᱾ ᱡᱟᱦᱟᱸ ᱨᱮ ᱛᱮᱠᱮ ᱪᱟᱣᱞᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱡᱟᱦᱟᱸ ᱨᱮ ᱛᱮᱠᱮ ᱪᱟᱣᱞᱮ ᱪᱩᱨᱩᱡᱚᱜᱼᱟ, ᱦᱟᱺᱰᱤ ᱫᱚ ᱚᱸᱰᱮ ᱜᱮ ᱪᱚᱰᱚᱨᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱦᱟᱺᱰᱤ ᱵᱟᱝ ᱪᱩᱨᱩᱡᱚᱜᱼᱟ, ᱦᱟᱺᱰᱤ ᱵᱟᱝ ᱪᱚᱰᱚᱨᱚᱜᱼᱟ᱾ ᱚᱱᱟᱛᱮ ᱟᱵᱚᱨᱮᱱ ᱠᱟᱨᱟᱢ ᱵᱚᱸᱜᱟ, ᱟᱵᱜᱮ ᱵᱚᱸᱜᱟ, ᱜᱚᱲᱟ ᱵᱚᱸᱜᱟ, ᱡᱚᱢᱥᱤᱢ ᱵᱚᱸᱜᱟ, ᱡᱟᱦᱮᱨ ᱵᱚᱸᱜᱟ ᱠᱚ ᱛᱤᱱᱟᱹᱜ ᱢᱮᱱᱟᱜ ᱠᱚ, ᱚᱠᱚᱭ ᱦᱚᱸ ᱦᱟᱺᱰᱤ ᱵᱟᱵᱚᱱ ᱮᱢᱟ ᱠᱚᱣᱟ᱾ ᱟᱨ ᱦᱟᱺᱰᱤ ᱧᱩ ᱠᱟᱛᱮ ᱥᱚᱢᱟᱡᱽ ᱫᱚ ᱡᱚᱛᱚ ᱠᱷᱚᱱᱟᱜ ᱵᱮᱥᱤ ᱵᱚᱰᱮ ᱟᱠᱟᱱᱟ᱾ ᱦᱟᱺᱰᱤ ᱧᱩ ᱠᱟᱛᱮ ᱱᱟᱭᱠᱮ ᱛᱷᱟᱱ ᱵᱟᱵᱚᱱ ᱪᱟᱞᱟᱜᱼᱟ, ᱢᱟᱹᱡᱷᱤ ᱛᱷᱟᱱ ᱵᱟᱵᱚᱱ ᱪᱟᱞᱟᱜᱼᱟ᱾ ᱟᱵᱚ ᱦᱟᱺᱰᱤ ᱧᱩ ᱵᱟᱹᱴᱤ ᱥᱟᱢᱟᱝ ᱠᱟᱛᱮ, ᱦᱟᱺᱰᱤ ᱫᱤᱯᱤᱞ ᱠᱟᱛᱮ ᱡᱟᱦᱮᱨ ᱛᱷᱟᱱ ᱵᱟᱵᱚᱱ ᱪᱟᱞᱟᱜᱼᱟ᱾ ᱟᱵᱚ ᱦᱟᱺᱰᱤ ᱫᱤᱯᱤᱞ ᱠᱟᱛᱮ ᱵᱚᱱ ᱪᱟᱞᱟᱜᱼᱟ, ᱵᱷᱟᱸᱰᱟᱱ ᱨᱮᱵᱚᱱ ᱪᱟᱞᱟᱜᱼᱟ᱾ ᱚᱱᱟ ᱦᱚᱸ ᱱᱮᱢᱟᱪᱟᱨ ᱠᱟᱛᱮ ᱵᱚᱱ ᱫᱚᱦᱚᱭᱟ, ᱛᱚᱵᱮ ᱵᱷᱟᱸᱰᱟᱱ ᱨᱮ ᱯᱟᱹᱣᱨᱟᱹ ᱵᱟᱵᱚᱱ ᱪᱚᱰᱚᱨᱟ᱾ ᱯᱟᱹᱣᱨᱟᱹ ᱫᱚ ᱟᱵᱚᱣᱟᱜ ᱵᱟᱝ ᱠᱟᱱᱟ᱾ ᱯᱟᱹᱣᱨᱟᱹ ᱡᱟᱦᱟᱸᱭ ᱟᱹᱜᱩ ᱟᱠᱟᱫ ᱫᱚ, ᱟᱹᱰᱤ ᱦᱚᱲ ᱵᱷᱟᱸᱰᱟᱱ ᱧᱩ ᱛᱮ ᱯᱟᱹᱣᱨᱟᱹ ᱫᱩᱞ ᱠᱟᱛᱮ ᱟᱠᱚ ᱜᱮ ᱫᱚᱢᱮ ᱠᱚ ᱥᱚᱞᱚᱝ ᱡᱚᱝ ᱠᱟᱱᱟ᱾ ᱱᱚᱣᱟ ᱯᱟᱹᱣᱨᱟᱹ ᱫᱚ ᱱᱮᱢᱟᱪᱟᱨ ᱠᱟᱛᱮ ᱚᱠᱚᱭ ᱵᱟᱭ ᱫᱚᱦᱚ ᱟᱠᱟᱫ, ᱰᱚᱢᱮ ᱫᱚᱦᱚ ᱟᱠᱟᱫ, ᱦᱟᱺᱰᱤ ᱫᱚᱦᱚ ᱟᱠᱟᱫ, ᱦᱟᱺᱰᱤ ᱢᱩᱸᱰᱟᱹᱭ ᱫᱚᱦᱚ ᱟᱠᱟᱫ, ᱪᱮᱫ ᱪᱤᱞᱤ ᱪᱚᱭ ᱫᱚᱦᱚ ᱟᱠᱟᱫ, ᱴᱷᱤᱠ ᱵᱟᱹᱱᱩᱜᱼᱟ᱾ ᱟᱵᱚᱣᱟᱜ ᱡᱟᱦᱟᱸ ᱦᱟᱺᱰᱤ ᱪᱚᱰᱚᱨᱚᱜᱼᱟ, ᱚᱱᱟ ᱫᱚ ᱜᱚᱜᱚ ᱚᱲᱟᱜ ᱨᱮ ᱱᱮᱢᱟᱪᱟᱨ ᱠᱟᱛᱮ, ᱩᱯᱟᱹᱥ ᱛᱤᱨᱟᱹᱥ ᱠᱟᱛᱮ ᱫᱚᱦᱚ ᱟᱠᱟᱫᱟ, ᱡᱟᱦᱟᱸᱭ ᱢᱟᱱ ᱛᱟᱦᱟᱸ ᱵᱟᱠᱚ ᱡᱚᱴᱮᱫᱟ᱾ ᱟᱵᱚ ᱦᱟᱺᱰᱤ ᱵᱚᱱ ᱪᱚᱰᱚᱨ ᱨᱮᱦᱚᱸ, ᱦᱟᱺᱰᱤ ᱧᱩᱛᱩᱢ ᱛᱮ ᱵᱟᱸᱠᱷᱮᱲ ᱵᱟᱹᱱᱩᱜ ᱛᱟᱵᱚᱱᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮᱞᱮ ᱮᱢᱟᱢ ᱠᱟᱱ ᱨᱟᱱ ᱫᱟᱜ, ᱠᱩᱥᱟᱹᱞ ᱫᱟᱜ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ᱾" ᱟᱵᱚ ᱦᱟᱺᱰᱤ ᱵᱟᱵᱚᱱ ᱞᱟᱹᱭᱟ, ᱨᱟᱱ ᱫᱟᱜ ᱠᱩᱥᱟᱹᱞ ᱫᱟᱜ ᱵᱚᱱ ᱞᱟᱹᱭᱟ᱾ ᱟᱵᱚ ᱟᱨᱚ ᱵᱚᱱ ᱞᱟᱹᱭᱟ, "ᱡᱚᱦᱟᱨ ᱜᱚᱸᱥᱟᱭ, ᱫᱟᱜ ᱟᱠᱟᱱ ᱫᱚᱲᱚᱢ ᱟᱠᱟᱱ ᱵᱟᱹᱯᱩ ᱴᱷᱟᱹᱠᱩᱨ ᱟᱹᱯᱩᱧ ᱛᱤᱧ ᱤᱧ ᱵᱟᱵᱟ, ᱢᱟ ᱱᱚᱜᱼᱚᱭ ᱛᱮᱦᱮᱧ ᱫᱮᱥ ᱛᱟᱞᱟ ᱫᱤᱥᱚᱢ ᱛᱟᱞᱟ ᱪᱷᱟᱢᱰᱟ ᱞᱟᱛᱟᱨ ᱨᱮ ᱯᱟᱛᱲᱟ ᱪᱮᱛᱟᱱ ᱛᱤᱠᱤ ᱪᱟᱣᱞᱮ ᱨᱮ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ᱾" ᱦᱟᱺᱰᱤ ᱵᱟᱵᱚᱱ ᱞᱟᱹᱭᱟ᱾ ᱚᱱᱟᱛᱮ ᱦᱟᱺᱰᱤ ᱫᱚ ᱟᱫᱣᱟ ᱪᱟᱣᱞᱮ ᱨᱮᱱᱟᱜ ᱫᱚ ᱵᱟᱝ ᱫᱚᱦᱚᱜᱼᱟ᱾ ᱦᱟᱺᱰᱤ ᱫᱚ ᱜᱚᱡ ᱪᱟᱣᱞᱮ ᱨᱮᱱ ᱵᱚᱸᱜᱟ ᱠᱟᱱᱟ ᱠᱚ, ᱛᱤᱠᱤ ᱪᱟᱣᱞᱮ, ᱜᱚᱡ ᱪᱟᱣᱞᱮ ᱨᱮᱜᱮ ᱦᱟᱺᱰᱤ ᱫᱚᱦᱚᱜᱼᱟ᱾ ᱱᱚᱣᱟ ᱠᱟᱛᱷᱟ ᱜᱚᱜᱚ ᱠᱚ ᱡᱩᱫᱤ ᱵᱟᱵᱚᱱ ᱞᱟᱹᱭ ᱟᱠᱚ ᱠᱟᱱᱟ, ᱚᱠᱚᱭ ᱞᱟᱹᱭ ᱟᱠᱚᱣᱟ? ᱛᱮᱦᱮᱧ ᱡᱚᱛᱚ ᱠᱷᱚᱱᱟᱜ ᱵᱮᱥᱤ ᱧᱚᱜ ᱢᱤᱫᱴᱟᱝ ᱞᱚᱠᱠᱷᱚᱱᱤᱭᱚ ᱠᱟᱱᱟ ᱱᱚᱣᱟ ᱜᱮ, ᱟᱹᱰᱤ ᱱᱟᱯᱟᱭ ᱜᱮ ᱤᱧ ᱜᱚᱜᱚ ᱛᱟᱠᱚ ᱴᱷᱮᱱ ᱱᱮᱦᱚᱨ ᱡᱚᱦᱟᱨ, ᱤᱧᱟᱹᱜ ᱡᱚᱦᱟᱨᱤᱧ ᱪᱟᱞ ᱛᱤᱧᱟᱹ᱾ ᱜᱚᱜᱚ ᱛᱟᱠᱚ ᱢᱟᱨᱟᱝ ᱵᱩᱨᱩᱣᱟᱜ ᱫᱮᱵᱟ ᱥᱮᱵᱟ ᱨᱮ ᱛᱤᱱᱟᱹᱜ ᱢᱟᱨᱟᱝ ᱞᱟᱹᱭᱤᱱ ᱧᱮᱞ ᱠᱟᱫᱟ ᱵᱚᱱ᱾ ᱱᱩᱠᱩ ᱜᱚᱜᱚ ᱠᱚᱜᱮ ᱥᱚᱢᱟᱡᱽ ᱫᱷᱚᱨᱚᱢ ᱠᱚ ᱫᱚᱦᱚᱭᱟ᱾ ᱱᱩᱠᱩ ᱡᱩᱫᱤ ᱵᱟᱵᱚᱱ ᱥᱤᱠᱷᱟᱹᱣ ᱠᱚᱣᱟ, ᱯᱟᱹᱣᱨᱟᱹ ᱦᱟᱺᱰᱤ ᱧᱩ ᱠᱟᱛᱮ ᱵᱚᱱ ᱞᱚᱵᱮᱫ ᱠᱚᱣᱟ, ᱛᱷᱤᱭᱟᱹ ᱠᱚᱣᱟ ᱵᱚᱱ, ᱟᱵᱚ ᱥᱚᱢᱟᱡᱽ ᱨᱮ ᱡᱟᱦᱮᱨ ᱮᱨᱟᱭ ᱛᱟᱦᱮᱱᱟ? ᱜᱚᱜᱚ ᱛᱚ ᱡᱟᱦᱮᱨ ᱮᱨᱟ ᱨᱩᱯ ᱨᱮ ᱢᱮᱱᱟᱭᱟ᱾ ᱱᱩᱭ ᱫᱚ ᱵᱟᱵᱟᱭᱤᱡ ᱮᱨᱟ ᱠᱟᱱ ᱠᱷᱟᱹᱛᱤᱨ ᱛᱮ ᱡᱟᱦᱮᱨ ᱮᱨᱟ ᱵᱚᱱ ᱞᱟᱹᱭᱟ ᱠᱟᱱᱟ, ᱟᱭᱳ ᱠᱟᱱᱟᱭ ᱱᱩᱭ ᱫᱚ᱾ ᱛᱟᱦᱞᱮ ᱱᱚᱣᱟ ᱡᱟᱦᱟᱸ ᱨᱮ ᱡᱟᱦᱟᱸ ᱨᱮ ᱟᱵᱚ ᱛᱤᱠᱤ ᱪᱟᱞ ᱵᱚᱱ ᱩᱭᱩᱜᱟ, ᱚᱸᱰᱮ ᱦᱟᱺᱰᱤ ᱪᱚᱰᱚᱨᱟ, ᱚᱸᱰᱮ ᱥᱩᱱᱩᱢ ᱥᱤᱸᱫᱩᱨ ᱵᱟᱝ ᱪᱚᱰᱚᱨᱚᱜᱼᱟ᱾ ᱟᱫᱣᱟ ᱪᱟᱣᱞᱮ ᱨᱮᱱ ᱡᱟᱦᱟᱸᱭ ᱵᱚᱸᱜᱟ ᱵᱚᱱ ᱮᱢᱟ ᱠᱚᱣᱟ, ᱚᱸᱰᱮ ᱜᱮ ᱟᱵᱚ ᱫᱚ ᱫᱟᱲᱮ ᱢᱟᱜ ᱠᱟᱛᱮ ᱵᱚᱱ ᱮᱢᱟ ᱠᱚᱣᱟ᱾ ᱢᱤᱫᱴᱟᱝ ᱟᱭᱳ ᱫᱚ ᱡᱟᱸᱵᱮ ᱠᱟᱛᱮ ᱵᱚᱱ ᱮᱢᱟᱭᱟ, ᱟᱨ ᱛᱤᱠᱤ ᱪᱟᱣᱞᱮ ᱨᱮ ᱡᱟᱦᱟᱸᱭ ᱫᱟᱲᱮ, ᱱᱩᱠᱩ ᱫᱚ ᱠᱩᱴᱟᱹᱢ ᱠᱟᱛᱮ ᱵᱚᱱ ᱮᱢᱟ ᱠᱚᱣᱟ᱾ ᱟᱵᱚᱨᱮᱱ ᱦᱚᱲᱮ ᱜᱚᱡ ᱞᱮᱱᱠᱷᱟᱱ ᱵᱷᱤᱛᱟᱹᱨ ᱨᱮ ᱯᱤᱲᱦᱤ ᱯᱤᱲᱦᱤ, ᱯᱮ ᱯᱤᱲᱦᱤ ᱵᱚᱸᱜᱟ ᱥᱟᱶ ᱵᱩᱨᱩ ᱥᱟᱶ ᱱᱩᱠᱩ ᱢᱮᱞᱮᱜ ᱟᱠᱚ, ᱜᱚᱴᱮᱜ ᱟᱠᱚ᱾ ᱫᱤᱠᱩ ᱨᱮᱱ ᱦᱚᱲᱮ ᱜᱚᱡ ᱞᱮᱱᱠᱷᱟᱱ ᱫᱚ ᱩᱱᱤᱭᱟᱜ ᱫᱚ ᱜᱚᱭᱟᱥᱩᱨ ᱴᱷᱮᱱ ᱵᱟᱦᱨᱮ ᱛᱮ ᱪᱟᱞᱟᱜᱼᱟ᱾ ᱤᱥᱟᱹᱭ ᱦᱩᱭ ᱞᱮᱱᱠᱷᱟᱱ ᱵᱮᱛᱷᱞᱮᱦᱮᱢ ᱥᱮ ᱚᱠᱟᱛᱮ ᱪᱟᱞᱟᱜᱼᱟ, ᱛᱩᱲᱩᱠ ᱞᱮᱱᱠᱷᱟᱱ ᱢᱚᱠᱠᱟ ᱥᱮ ᱢᱚᱫᱤᱱᱟ ᱛᱮ ᱪᱟᱞᱟᱜᱼᱟ᱾ ᱟᱵᱚᱨᱮᱱ ᱫᱚ ᱵᱷᱤᱛᱟᱹᱨ ᱨᱮ ᱢᱮᱱᱟᱭᱟ᱾ ᱚᱱᱟᱛᱮ ᱡᱟᱛᱟ ᱥᱟᱱᱟᱢ ᱦᱚᱲᱟᱜ ᱜᱮ ᱢᱤᱫᱴᱟᱝ ᱵᱷᱤᱛᱟᱹᱨ ᱢᱮᱱᱟᱜᱼᱟ᱾ ᱵᱷᱤᱛᱟᱹᱨ ᱵᱮᱜᱚᱨ ᱢᱤᱫᱴᱟᱝ ᱦᱚᱸ ᱥᱚᱝᱥᱟᱨ ᱜᱷᱟᱨᱚᱸᱡᱽ ᱵᱟᱹᱱᱩᱜᱼᱟ᱾ ᱡᱟᱦᱟᱸᱭᱟᱜ ᱵᱟᱹᱱᱩᱜ ᱛᱟᱠᱚᱣᱟ, ᱱᱚᱣᱟ ᱦᱟᱯᱲᱟᱢ ᱠᱚ ᱚᱠᱟ ᱨᱮᱠᱚ ᱛᱟᱦᱮᱱᱟ? ᱚᱱᱟᱛᱮ ᱚᱱᱟ ᱵᱷᱤᱛᱟᱹᱨ ᱨᱮᱱᱟᱜ ᱜᱟᱱᱟᱰᱤ ᱚᱲᱟᱜ ᱨᱮ ᱢᱟᱹᱭ ᱵᱤᱴᱤ ᱵᱚᱱ ᱜᱚᱝ ᱠᱮᱫᱮ ᱠᱷᱟᱱ ᱱᱩᱭ ᱵᱟᱭ ᱵᱚᱞᱚᱱᱟ᱾ ᱡᱮ ᱦᱟᱨᱟ ᱠᱤᱫᱤᱧᱟ ᱵᱮᱱ, ᱵᱩᱨᱩ ᱠᱤᱫᱤᱧᱟ ᱵᱮᱱ, ᱦᱟᱨᱟ ᱢᱩᱫ ᱨᱮᱵᱮᱱ ᱜᱚᱝ ᱠᱤᱫᱤᱧ ᱫᱚ᱾ ᱜᱚᱱᱚᱝ ᱴᱟᱠᱟ ᱵᱮᱱ ᱟᱛᱟᱝ ᱠᱮᱫᱟ, ᱵᱷᱤᱛᱟᱹᱨ ᱵᱚᱞᱚᱱ ᱫᱚᱵᱮᱱ ᱵᱟᱨᱚᱱ ᱠᱤᱫᱤᱧ᱾ ᱟᱵᱚ ᱱᱚᱝᱠᱟᱱᱟᱜ ᱥᱮᱨᱮᱧ ᱢᱮᱱᱟᱜ ᱛᱟᱵᱚᱱᱟ, ᱵᱟᱯᱞᱟ ᱥᱮᱨᱮᱧ᱾ ᱟᱵᱚᱨᱮᱱ ᱡᱟᱦᱟᱸᱭ ᱪᱷᱟᱹᱰᱣᱤ ᱵᱟᱹᱦᱩ ᱠᱟᱱᱟᱭ, ᱮᱴᱟᱜ ᱫᱷᱟᱢ ᱮᱱᱟ, ᱥᱚᱢᱯᱚᱫᱟᱱ ᱟᱠᱟᱱᱟᱭ, ᱢᱤᱫᱴᱟᱝ ᱴᱷᱟᱹᱠᱩᱨ, ᱢᱤᱫᱴᱟᱝ ᱴᱷᱟᱹᱠᱨᱟᱹᱱ, ᱫᱷᱟᱹᱨᱛᱤ ᱨᱮ ᱢᱤᱫᱴᱟᱝ ᱴᱷᱟᱹᱠᱩᱨ ᱨᱮᱱ 10ᱴᱤ ᱴᱷᱟᱹᱠᱨᱟᱹᱱ ᱵᱟᱹᱱᱩᱜ ᱠᱚᱣᱟ᱾ ᱚᱱᱟᱛᱮ ᱟᱵᱚᱨᱮᱱ ᱢᱤᱫᱴᱟᱝ ᱦᱚᱲ ᱨᱮᱱ 10ᱴᱤ ᱵᱟᱹᱦᱩ ᱵᱟᱠᱚ ᱛᱟᱦᱮᱱᱟ᱾ ᱢᱤᱫᱴᱟᱝ ᱴᱷᱟᱹᱠᱨᱟᱹᱱ ᱨᱮ ᱢᱤᱫᱴᱟᱝ ᱴᱷᱟᱹᱠᱩᱨ, ᱚᱱᱟᱛᱮ ᱟᱵᱚᱨᱮᱱ ᱢᱤᱫᱴᱟᱝ ᱟᱭᱳ ᱨᱮ ᱜᱚᱜᱚ ᱨᱮᱱ ᱢᱤᱫᱴᱟᱝ ᱠᱩᱲᱤ ᱜᱤᱫᱽᱨᱟᱹ ᱨᱮᱱ ᱟᱨ 10ᱴᱤ ᱡᱟᱶᱟᱭ ᱵᱟᱠᱚ ᱛᱟᱦᱮᱱᱟ᱾ ᱡᱟᱦᱟᱸᱭ ᱜᱤᱫᱽᱨᱟᱹ ᱵᱟᱹᱦᱩ ᱠᱩᱲᱤ ᱪᱷᱟᱹᱰᱣᱤᱭᱮᱱᱟ, ᱱᱩᱭ ᱵᱷᱤᱛᱟᱹᱨ ᱨᱮᱱ ᱵᱚᱸᱜᱟ ᱵᱩᱨᱩ ᱩᱱᱤᱭᱟᱜ ᱤᱭᱟᱹ ᱵᱟᱹᱱᱩᱜ ᱛᱟᱭᱟ, ᱵᱟᱭ ᱵᱚᱞᱚᱱᱟ᱾ ᱟᱵᱚᱨᱮᱱ ᱡᱟᱦᱟᱸᱭ ᱠᱩᱲᱤ ᱜᱤᱫᱽᱨᱟᱹ ᱟᱡᱛᱮ ᱩᱰᱩᱠ ᱮᱱᱟᱭ, ᱜᱟᱱᱟᱰᱤ ᱛᱟᱞᱚᱢ ᱯᱟᱨᱚᱢ ᱠᱮᱫᱟ, ᱱᱩᱭ ᱫᱟᱹᱲᱩᱣᱟᱹ ᱨᱮ ᱫᱮᱡᱚᱜ ᱨᱮᱱᱟᱜ ᱟᱹᱭᱫᱟᱹᱨ ᱵᱟᱹᱱᱩᱜ ᱛᱟᱭᱟ᱾ ᱱᱚᱣᱟ ᱵᱟᱯᱞᱟ ᱨᱮ ᱱᱩᱭᱟᱜ ᱥᱟᱞᱟ ᱫᱟᱹᱲᱦᱤ ᱵᱟᱝ ᱛᱟᱦᱮᱱᱟ, ᱱᱩᱭᱟᱜ ᱵᱟᱨᱮ ᱤᱛᱟᱹᱫ ᱵᱟᱝ ᱛᱟᱦᱮᱱᱟ, ᱥᱟᱫᱚᱢ ᱫᱟᱹᱲᱩ ᱱᱩᱠᱤᱱ ᱵᱟᱹᱠᱤᱱ ᱧᱟᱢ ᱠᱚᱣᱟ᱾ ᱛᱟᱦᱞᱮ ᱱᱩᱠᱤᱱᱟᱜ ᱪᱮᱫ ᱦᱩᱭᱩᱜᱼᱟ? ᱱᱩᱠᱤᱱᱟᱜ ᱵᱟᱦᱟ ᱥᱟᱦᱟ ᱦᱩᱭᱩᱜᱼᱟ᱾ ᱥᱟᱹᱜᱩᱱ ᱵᱟᱯᱞᱟ, ᱫᱟᱹᱲᱩᱣᱟᱹ ᱵᱟᱯᱞᱟ ᱫᱚ ᱵᱟᱝ ᱦᱩᱭᱩᱜᱼᱟ, ᱫᱟᱜ ᱵᱟᱯᱞᱟ ᱵᱟᱝ ᱦᱩᱭᱩᱜᱼᱟ᱾ ᱠᱟᱨᱚᱱ ᱡᱟᱦᱟᱸᱭ ᱡᱟᱦᱮᱨ ᱮᱨᱟ ᱡᱟᱦᱟᱸ ᱫᱟᱹᱲᱩᱣᱟᱹ ᱠᱟᱱ ᱫᱚ, ᱱᱚᱣᱟ ᱫᱚ ᱡᱟᱦᱮᱨ ᱮᱨᱟ ᱠᱟᱱᱟ᱾ ᱱᱩᱭ ᱜᱮ ᱵᱟᱭ ᱞᱮᱵᱮᱫᱟ, ᱫᱤᱯᱤᱞᱟᱭ᱾ ᱟᱨ ᱟᱢ ᱡᱩᱫᱤ ᱱᱚᱣᱟ ᱢᱤᱫᱴᱟᱝ ᱡᱟᱶᱟᱭ ᱟᱠᱟᱱ ᱠᱩᱲᱤ ᱜᱤᱫᱽᱨᱟᱹ, ᱟᱹᱭᱴᱷᱟᱹ ᱟᱠᱟᱱ ᱠᱩᱲᱤ ᱜᱤᱫᱽᱨᱟᱹᱢ ᱞᱮᱵᱮᱫ ᱦᱚᱪᱚᱭᱮᱭᱟ, ᱱᱚᱣᱟ ᱯᱟᱯ ᱨᱮ ᱥᱚᱦᱟᱜ ᱛᱟᱵᱚᱱᱟ᱾ ᱛᱟᱦᱞᱮ ᱡᱟᱦᱟᱸᱭ ᱠᱩᱲᱤ ᱜᱤᱫᱽᱨᱟᱹ ᱟᱠᱚ ᱟᱡ ᱛᱮᱠᱚ ᱥᱮᱱᱚᱜ ᱠᱟᱱᱟ, ᱱᱩᱠᱩ ᱱᱚᱣᱟ ᱠᱟᱛᱷᱟ ᱵᱩᱡᱷᱟᱹᱣ ᱠᱚ ᱦᱩᱭᱩᱜᱼᱟ ᱡᱮ ᱟᱢ ᱛᱮ ᱟᱞᱚᱢ ᱜᱚᱝᱚᱜᱼᱟ ᱵᱤᱴᱤ, ᱥᱮ ᱵᱟᱹᱵᱩ ᱟᱢ ᱛᱮ ᱵᱟᱹᱦᱩ ᱟᱞᱚᱢ ᱟᱹᱜᱩᱭᱟ, ᱥᱟᱫᱚᱢ ᱫᱟᱹᱲᱩᱣᱟᱹ ᱥᱚᱢᱟᱡᱽ ᱛᱟᱞᱟᱨᱮ ᱟᱵᱮᱱ ᱵᱟᱵᱮᱱ ᱧᱟᱢ ᱠᱚᱣᱟ᱾